ᱱᱤᱭᱟᱹᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱟᱨ ᱛᱮᱦᱮᱧ ᱫᱚ ᱵᱞᱚᱜ ᱫᱚ ᱵᱟᱝ ᱠᱟᱱᱟ, ᱛᱮᱦᱮᱧ ᱫᱚ ᱜᱟᱞᱢᱟᱨᱟᱣ᱾ ᱜᱟᱞᱢᱟᱨᱟᱣ ᱫᱚ ᱦᱩᱭᱩᱜ ᱠᱟᱱᱟ ᱱᱚᱜᱼᱚᱭ ᱡᱮ ᱚᱞᱪᱤᱠᱤ ᱨᱟᱯᱟᱪᱟᱜ ᱪᱟᱞᱟᱜ ᱠᱟᱱᱟ ᱱᱤᱛᱚᱜ ᱟᱵᱚ ᱱᱚᱣᱟ ᱫᱤᱥᱚᱢ ᱨᱮ, ᱢᱟᱱᱮ ᱥᱚᱢᱟᱡᱽ ᱨᱮ᱾ ᱛᱚ ᱱᱚᱣᱟ ᱛᱚ ᱡᱟᱦᱟᱸ ᱟᱵᱚ ᱱᱤᱛᱚᱜ ᱡᱟᱦᱟᱸ ᱵᱚᱱ ᱟᱯᱱᱟᱨ ᱟᱠᱟᱫᱟ ᱟᱨ ᱡᱟᱦᱟᱸ ᱡᱟᱭᱜᱟ ᱨᱮ ᱵᱟᱠᱚ ᱟᱯᱱᱟᱨ ᱫᱟᱲᱮᱭᱟᱜ ᱠᱟᱱᱟ, ᱚᱱᱟ ᱞᱟᱹᱭ ᱛᱮᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱚᱠᱚᱭ ᱪᱮᱫ ᱞᱮᱠᱟ ᱠᱚ ᱞᱟᱹᱭᱫᱟ, ᱚᱱᱟ ᱦᱚᱸᱵᱚᱱ ᱟᱸᱡᱚᱢᱟ᱾ ᱚᱠᱚᱭ ᱛᱤᱱᱟᱹᱜ, ᱚᱠᱚᱭᱮ ᱵᱤᱨᱩᱫᱷ ᱫᱟ, ᱚᱠᱚᱭ ᱪᱮᱫ ᱞᱮᱠᱟ ᱠᱚ ᱵᱤᱨᱩᱫᱷ ᱞᱟᱹᱭ ᱛᱮᱠᱚ ᱞᱟᱹᱭᱫᱟ, ᱚᱱᱟ ᱠᱚᱜᱮ ᱥᱟᱱᱟᱢ ᱦᱚᱲ ᱵᱚᱱ ᱟᱸᱡᱚᱢ ᱥᱟᱸᱜᱮ ᱞᱮᱜᱮ᱾ ᱛᱟᱦᱚᱞᱮ ᱪᱚᱞᱚ ᱢᱤᱫ ᱵᱟᱨ ᱠᱟᱛᱷᱟ ᱵᱚᱱ ᱜᱟᱞᱢᱟᱨᱟᱣ ᱞᱮᱜᱮ᱾ ᱟᱵᱚᱭᱤᱡ ᱡᱟᱦᱟᱸᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱛᱮᱭᱟᱨ ᱦᱚᱴᱚ ᱠᱟᱜ ᱵᱚᱱᱟ ᱟᱵᱚᱣᱟᱜ ᱱᱚᱣᱟ ᱨᱚᱲ ᱥᱮ ᱟᱵᱚᱣᱟᱜ ᱚᱞ ᱪᱤᱠᱤ, ᱦᱚᱸᱜᱼᱚ ᱱᱚᱣᱟ ᱠᱚ ᱡᱟᱛᱮ ᱥᱟᱱᱟᱢ ᱦᱚᱲ ᱜᱮ ᱟᱞᱚᱵᱚᱱ ᱦᱤᱲᱤᱧ ᱢᱟ, ᱥᱮ ᱟᱵᱚᱣᱟᱜ ᱢᱤᱫᱴᱟᱝ ᱟᱞᱟᱫᱟ ᱢᱤᱫᱴᱟᱝ ᱢᱟᱱᱮ ᱤᱭᱟᱹ ᱛᱟᱦᱮᱱ ᱛᱟᱵᱚᱱᱟ, ᱥᱠᱨᱤᱯᱴ, ᱡᱟᱦᱟᱸ ᱫᱚ ᱚᱞ, ᱡᱮᱢᱚᱱ ᱥᱟᱱᱟᱢ ᱦᱚᱲᱟᱜ ᱜᱮ, ᱡᱮᱢᱚᱱ ᱤᱝᱞᱤᱥ, ᱵᱟᱝᱞᱟ, ᱥᱟᱱᱟᱢ ᱦᱚᱲᱟᱜ ᱜᱮ ᱢᱤᱫᱴᱟᱝ ᱟᱠᱷᱚᱨ ᱢᱮᱱᱟᱜ ᱛᱟᱠᱚᱣᱟ᱾ ᱟᱵᱚ ᱦᱚᱸ ᱚᱱᱠᱟᱭ ᱛᱮᱭᱟᱨ ᱦᱚᱴᱚ ᱠᱟᱜ ᱵᱚᱱᱟ᱾ ᱛᱟᱦᱚᱞᱮ ᱚᱱᱟ ᱫᱚ ᱥᱟᱱᱟᱢ ᱦᱚᱲ ᱜᱮ ᱟᱵᱚ ᱥᱟᱱᱛᱟᱲ ᱥᱚᱢᱟᱡᱽ ᱨᱮ ᱡᱟᱛᱮ ᱥᱚᱢᱟᱡᱽ ᱨᱮᱱ ᱛᱤᱨᱞᱟᱹ ᱦᱚᱯᱚᱱ ᱠᱚ ᱟᱵᱚ ᱵᱚᱱ ᱟᱯᱱᱟᱨ ᱢᱟ, ᱚᱱᱟ ᱵᱚᱱ ᱟᱯᱱᱟᱨ ᱞᱮᱠᱷᱟᱱ ᱡᱮ ᱟᱵᱚᱣᱟᱜ ᱢᱤᱫᱴᱟᱝ ᱟᱹᱰᱤ ᱜᱚᱨᱚᱵᱟᱱᱟᱜ ᱠᱟᱛᱷᱟ ᱠᱟᱱᱟ ᱱᱚᱣᱟ ᱫᱚ᱾ ᱟᱨ ᱱᱚᱝᱠᱟ ᱜᱮ ᱪᱮᱫᱟᱜ ᱵᱚᱱ ᱵᱤᱨᱩᱫᱷᱮᱭᱟ? ᱚᱱᱟ ᱫᱚ ᱥᱟᱱᱟᱢ ᱟᱵᱚ ᱵᱟᱵᱚᱱ ᱵᱤᱨᱩᱫᱷ ᱢᱟ, ᱚᱱᱟᱜᱮ ᱡᱟᱛᱮ ᱦᱩᱭᱩᱜ ᱢᱟ᱾ ᱠᱟᱨᱚᱱ ᱱᱚᱣᱟ ᱫᱚ ᱟᱵᱚ ᱟᱹᱰᱤ ᱢᱟᱨᱟᱝ ᱢᱟᱱᱮ ᱤᱭᱟᱹ ᱠᱟᱱ ᱛᱟᱵᱚᱱᱟ, ᱯᱚᱨᱤᱪᱚᱭ, ᱡᱟᱦᱟᱸ ᱫᱚ ᱩᱯᱨᱩᱢ ᱟᱵᱚᱣᱟᱜ᱾ ᱱᱚᱣᱟ ᱜᱮ ᱟᱵᱚᱣᱟᱜ ᱩᱯᱨᱩᱢ ᱠᱟᱱᱟ ᱡᱮ ᱟᱞᱮ ᱫᱚ ᱢᱤᱫᱴᱟᱝ ᱟᱞᱟᱫᱟ ᱡᱟᱹᱛᱤ ᱠᱟᱱᱟᱞᱮ, ᱟᱞᱟᱫᱟ ᱥᱚᱢᱟᱡᱽ ᱨᱮᱱ ᱦᱚᱲ ᱠᱟᱱᱟᱞᱮ᱾ ᱟᱵᱚ ᱫᱚ ᱩᱱᱠᱩ ᱥᱟᱞᱟᱜ ᱪᱮᱫᱟᱜ ᱵᱚᱱ ᱤᱭᱟᱹᱭᱟ? ᱡᱮᱢᱚᱱ ᱤᱝᱞᱤᱥ ᱤᱝᱞᱤᱥ ᱟᱠᱚᱣᱟᱜ ᱠᱚ ᱪᱚᱨᱪᱟᱭᱮᱫᱟ, ᱵᱟᱝᱞᱟ ᱵᱟᱝᱞᱟ ᱟᱠᱚᱣᱟᱜ ᱠᱚ ᱪᱚᱨᱪᱟᱭᱮᱫᱟ᱾ ᱟᱵᱚ ᱦᱚᱸ ᱚᱱᱠᱟ ᱜᱮ ᱡᱟᱛᱮ ᱟᱵᱚᱨᱮᱱ ᱜᱤᱫᱽᱨᱟᱹ ᱚᱞᱚᱜ ᱯᱟᱲᱦᱟᱜ ᱠᱚ ᱥᱮᱬᱟᱭ ᱢᱟ, ᱥᱮ ᱠᱚ ᱢᱤᱫ ᱫᱤᱱ ᱵᱟᱝ ᱢᱤᱫ ᱫᱤᱱ ᱠᱟᱹᱢᱤ ᱠᱟᱡᱽ ᱫᱚ ᱦᱩᱭᱩᱜ ᱜᱮ ᱛᱟᱠᱚᱣᱟ᱾ ᱱᱚᱣᱟ ᱫᱚ ᱠᱟᱨᱚᱱ ᱫᱷᱳᱨᱡᱚ ᱫᱷᱚᱨᱟᱣ ᱠᱟᱛᱮ ᱟᱵᱚ ᱱᱚᱣᱟ ᱠᱚ ᱠᱟᱹᱢᱤ ᱞᱟᱦᱟ ᱤᱫᱤ ᱦᱩᱭᱩᱜ ᱛᱟᱵᱚᱱᱟ᱾ ᱦᱚᱸᱜᱼᱚᱭ ᱱᱚᱝᱠᱟ ᱜᱮ ᱡᱩᱫᱤ ᱟᱵᱚ ᱵᱚᱱ ᱠᱚᱨᱟᱣ ᱤᱫᱤᱭᱟ, ᱛᱟᱦᱚᱞᱮ ᱟᱹᱰᱤ ᱱᱟᱯᱟᱭ ᱠᱚᱜᱼᱟ᱾ ᱥᱟᱱᱟᱢ ᱦᱚᱲ ᱜᱮᱧ ᱞᱟᱹᱭ ᱟᱯᱮ ᱠᱟᱱᱟ, ᱵᱟᱵᱚᱱ ᱵᱤᱨᱩᱫᱟ ᱱᱚᱣᱟ ᱫᱚ, ᱟᱵᱚ ᱵᱚᱱ ᱟᱯᱱᱟᱨᱟ᱾ ᱛᱟᱦᱚᱞᱮ ᱧᱮᱞ ᱢᱮ, ᱢᱤᱫ ᱫᱤᱱ ᱵᱟᱝ ᱢᱤᱫ ᱫᱤᱱ ᱟᱵᱚᱱᱟᱜ ᱩᱯᱨᱩᱢ ᱦᱩᱭᱩᱜ ᱛᱟᱵᱚᱱᱟ, ᱡᱮ ᱟᱵᱚ ᱪᱮᱫ ᱞᱮᱠᱟᱱ ᱦᱚᱲ, ᱪᱮᱫ ᱞᱮᱠᱟᱱ ᱡᱟᱹᱛ ᱠᱟᱱᱟ ᱵᱚᱱ, ᱥᱮ ᱪᱮᱫ ᱞᱮᱠᱟᱱ ᱟᱵᱚᱣᱟᱜ ᱢᱤᱫᱴᱟᱝ ᱱᱤᱡᱚᱥᱥᱚ, ᱡᱟᱦᱟᱸ ᱱᱤᱡᱚᱥᱥᱚ ᱟᱵᱚᱣᱟᱜ ᱢᱮᱱᱟᱜ ᱛᱟᱵᱚᱱᱟ ᱟᱠᱷᱚᱨ, ᱡᱟᱦᱟᱸ ᱫᱚ ᱥᱠᱨᱤᱯᱴ, ᱡᱟᱦᱟᱸ ᱫᱚ ᱵᱚᱱ ᱟᱵᱚ ᱡᱟᱦᱟᱸᱧ ᱞᱟᱹᱭ ᱠᱮᱫ ᱡᱮ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱡᱟᱦᱟᱸᱭ ᱛᱮᱭᱟᱨ ᱦᱚᱴᱚ ᱠᱟᱜ ᱵᱚᱱᱟ, ᱱᱚᱣᱟ ᱫᱚ ᱥᱟᱱᱟᱢ ᱦᱚᱲ ᱜᱮᱵᱚᱱ ᱟᱯᱱᱟᱨ ᱞᱮᱠᱷᱟᱱ ᱟᱹᱰᱤ ᱱᱟᱯᱟᱭ ᱠᱚᱜᱼᱟ᱾ ᱪᱚᱞᱚ ᱛᱟᱦᱚᱞᱮ ᱤᱧᱟᱹᱜ ᱠᱟᱛᱷᱟ ᱢᱟᱛᱚ ᱤᱧᱤᱧ ᱞᱟᱹᱭ ᱠᱮᱫᱟ, ᱛᱚ ᱟᱯᱮ ᱦᱚᱸ ᱪᱤᱱᱛᱟᱹ ᱵᱷᱟᱵᱽᱱᱟᱭ ᱛᱟᱵᱚᱱ ᱯᱮ, ᱟᱵᱚ ᱪᱮᱫ ᱞᱮᱠᱟ ᱠᱟᱛᱮ ᱵᱚᱱ ᱟᱯᱱᱟᱨᱟ᱾ ᱟᱨ ᱱᱚᱜᱼᱚᱭ ᱡᱟᱦᱟᱸᱭ ᱥᱳᱥᱟᱞ ᱨᱮ ᱱᱤᱛᱚᱜ ᱠᱚ ᱞᱟᱹᱭᱫᱟ, ᱟᱹᱰᱤ ᱦᱚᱲ ᱟᱹᱰᱤ ᱨᱚᱠᱚᱢ ᱠᱚ ᱞᱟᱹᱭᱫᱟ, ᱪᱚᱞᱚ ᱛᱟᱦᱚᱞᱮ ᱩᱱᱠᱩᱣᱟᱜ ᱢᱚᱪᱟ ᱠᱷᱚᱱ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱪᱚ ᱛᱟᱦᱚᱞᱮ ᱵᱚᱱ ᱟᱸᱡᱚᱢ ᱞᱮᱜᱮ, ᱩᱱᱠᱩ ᱦᱚᱸ ᱪᱮᱫ ᱠᱚᱠᱚ ᱱᱚᱣᱟ ᱨᱮ ᱫᱟᱹᱵᱤ ᱫᱟᱵᱟ ᱢᱮᱱᱟᱜ ᱛᱟᱠᱚᱣᱟ ᱥᱮ ᱵᱟᱝ, ᱥᱮ ᱟᱯᱱᱟᱨᱟᱠᱚ, ᱱᱚᱣᱟ ᱠᱚᱜᱮ ᱵᱚᱱ ᱟᱸᱡᱚᱢ ᱞᱮᱜᱮ᱾ ᱥᱟᱱᱛᱟᱞ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱟᱞᱮᱭᱟᱜ ᱱᱤᱛᱤ ᱵᱟᱵᱚᱫ ᱛᱮ ᱵᱤᱨᱳᱫᱷ ᱞᱮ ᱛᱤᱸᱜᱩ ᱟᱠᱟᱱᱟ᱾ ᱟᱨ ᱱᱚᱣᱟ ᱞᱟᱹᱜᱤᱫ ᱫᱚ ᱟᱞᱮ ᱟᱹᱰᱤ ᱠᱮᱴᱮᱡ ᱢᱚᱱᱮ ᱛᱮᱞᱮ ᱜᱚᱴᱟᱣ ᱠᱟᱫᱟ ᱡᱮ ᱟᱞᱮ ᱱᱚᱰᱮ ᱥᱟᱱᱛᱟᱞ ᱯᱟᱨᱜᱟᱱᱟ ᱨᱮ ᱚᱞ ᱪᱤᱠᱤ ᱵᱟᱞᱮ ᱠᱩᱥᱤᱭᱟᱜᱼᱟ᱾ ᱟᱨ ᱱᱚᱣᱟ ᱫᱚ ᱱᱚᱣᱟ ᱤᱭᱟᱹ ᱛᱮᱞᱮ ᱢᱮᱱᱫᱟ, ᱪᱮᱫᱟᱜ ᱡᱮ ᱮᱱᱟᱱ ᱠᱷᱚᱡ ᱟᱞᱮ ᱡᱟᱱᱟᱢ ᱠᱷᱚᱡ ᱚᱠᱟᱴᱟᱜ ᱵᱷᱟᱥᱟ ᱞᱮ ᱪᱮᱫ ᱟᱠᱟᱫᱟ ᱟᱨ ᱞᱮ ᱨᱚᱲ ᱟᱹᱜᱩᱭᱮᱫ ᱠᱟᱱᱟ, ᱚᱱᱟ ᱪᱷᱟᱰᱟ ᱠᱟᱛᱮ ᱱᱤᱛᱚᱜ ᱱᱚᱣᱟ ᱵᱟᱞᱮ ᱟᱯᱱᱟᱨᱟ᱾ ᱡᱩᱫᱤ ᱱᱚᱝᱠᱟ ᱜᱮ ᱛᱟᱦᱮᱸ ᱠᱟᱱ ᱠᱷᱟᱡ ᱚᱞ ᱪᱤᱠᱤ ᱪᱮᱫᱟᱜ ᱩᱱᱟᱹᱜ ᱫᱤᱱ ᱫᱚ ᱪᱮᱫ ᱠᱚ ᱡᱟᱹᱯᱤᱫ ᱟᱠᱟᱫ ᱛᱟᱦᱮᱱᱟ? ᱪᱮᱫ ᱱᱤᱛᱚᱜ ᱜᱮ ᱱᱚᱣᱟ ᱚᱠᱛᱚ ᱨᱮᱱᱟᱜ 2023 ᱨᱮ ᱩᱱᱟᱹᱜ ᱫᱤᱱ ᱪᱟᱵᱟᱭᱮᱱᱟ ᱟᱨ ᱱᱤᱛᱚᱜ ᱚᱞ ᱪᱤᱠᱤ ᱠᱚ ᱡᱟᱱᱟᱢ ᱩᱰᱩᱠ ᱫᱟ, ᱥᱮ ᱱᱤᱛᱚᱜ ᱠᱚ ᱢᱮᱱᱫᱟ ᱵᱚᱞᱮ ᱱᱤᱛᱚᱜ ᱚᱞ ᱪᱤᱠᱤ ᱞᱟᱹᱜᱩ ᱠᱟᱱᱟ? ᱪᱮᱫ ᱮᱱᱟᱱ ᱨᱮ ᱩᱱᱠᱩ ᱨᱮᱱ ᱯᱩᱨᱵᱚᱡᱽ ᱪᱮᱫᱟᱜ ᱵᱟᱠᱚ ᱤᱭᱟᱹ ᱞᱮᱫᱟ? ᱪᱮᱫ ᱞᱮᱠᱟ ᱟᱵᱚ ᱱᱤᱛᱚᱜ ᱵᱚᱱ ᱪᱮᱠᱟᱭᱮᱫ ᱠᱟᱱᱟ? ᱚᱞ ᱪᱤᱠᱤ, ᱱᱚᱣᱟ ᱚᱞ ᱪᱤᱠᱤ ᱤᱫᱤ ᱠᱟᱛᱮ ᱥᱟᱱᱛᱷᱟᱞ ᱯᱚᱨᱜᱟᱱᱟ ᱠᱷᱚᱡᱟᱜ ᱡᱟᱦᱟᱸ ᱢᱤᱫᱴᱮᱡ ᱚᱱᱟ ᱵᱤᱨᱳᱫᱷ ᱨᱮᱭᱟᱜ, ᱦᱮᱸ, ᱚᱱᱟ ᱵᱮᱣᱨᱟ ᱧᱟᱢ ᱟᱠᱟᱱᱟ ᱥᱳᱥᱟᱞ ᱢᱤᱰᱤᱭᱟ ᱨᱮᱦᱚᱸ᱾ ᱱᱚᱣᱟ ᱟᱹᱰᱤ ᱜᱚᱴᱟᱝ ᱵᱷᱟᱭᱨᱟᱞ ᱟᱠᱟᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱱᱚᱣᱟ ᱚᱱᱟ ᱯᱟᱦᱴᱟ ᱠᱷᱚᱱ ᱨᱮᱯᱮᱡ ᱨᱟᱯᱟᱪᱟᱜ ᱠᱟᱛᱷᱟ, ᱚᱱᱟ ᱨᱮᱭᱟᱜ ᱛᱮᱞᱟ ᱨᱩᱣᱟᱹᱲ, ᱚᱱᱟ ᱨᱮᱭᱟᱜ ᱡᱚᱵᱟᱵ, ᱚᱱᱟ ᱨᱮᱭᱟᱜ ᱡᱟᱦᱟᱸ ᱨᱤᱭᱮᱠᱥᱚᱱ ᱜᱚᱴᱟ ᱯᱟᱲᱟ ᱜᱮ ᱧᱮᱞ ᱧᱟᱢᱚᱜᱚᱜ ᱠᱟᱱᱟ᱾ ᱚᱱᱟ ᱤᱫᱤ ᱠᱟᱛᱮ ᱜᱮ ᱤᱧ ᱛᱮᱦᱮᱧ ᱱᱚᱣᱟ ᱯᱷᱮᱥᱵᱩᱠ ᱞᱟᱭᱤᱵᱷ ᱨᱮ ᱤᱧ ᱥᱟᱸᱫᱮᱥ ᱮᱢ ᱥᱟᱱᱟᱧ ᱠᱟᱱᱟ᱾ ᱤᱧ ᱡᱟᱦᱟᱸ ᱞᱮᱠᱟᱧ ᱵᱟᱲᱟᱭᱟ, ᱤᱧᱟᱹᱜ ᱯᱟᱹᱴᱷᱩᱣᱟᱹ ᱡᱤᱭᱚᱱ ᱨᱮ 1982 ᱨᱮ ᱡᱚᱠᱷᱚᱱ ᱜᱷᱟᱴᱥᱤᱞᱟᱹ ᱠᱚᱞᱮᱡᱽ ᱨᱮ ᱤᱧ ᱵᱤᱠᱚᱢ ᱨᱤᱱ ᱥᱴᱩᱰᱮᱱᱴ ᱯᱟᱹᱴᱷᱩᱣᱟᱹᱧ ᱛᱟᱦᱮᱸ ᱠᱟᱱᱟ᱾ ᱟᱨ 1982 ᱨᱮᱫᱚ ᱱᱚᱣᱟ ᱚᱞᱪᱤᱠᱤ ᱤᱫᱤ ᱠᱟᱛᱮ ᱨᱟᱸᱪᱤ ᱤᱭᱩᱱᱤᱵᱷᱟᱨᱥᱤᱴᱤ ᱨᱮ ᱢᱤᱫ ᱢᱟᱨᱟᱝ ᱢᱤᱫᱴᱟᱝ ᱦᱩᱞᱥᱟᱹᱭ, ᱢᱤᱫᱴᱟᱝ ᱟᱸᱫᱳᱲ, ᱢᱤᱫᱴᱟᱝ ᱢᱩᱵᱷᱢᱮᱱᱴ ᱦᱩᱭ ᱞᱮᱱᱟ᱾ ᱟᱨ ᱤᱧᱟᱹᱜ ᱟᱹᱭᱩᱨ ᱛᱮ ᱠᱚᱢ ᱥᱮ ᱠᱚᱢ 5-10 ᱦᱟᱡᱟᱨ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱨᱟᱸᱪᱤ ᱵᱤᱥᱥᱚᱵᱤᱫᱽᱫᱟᱞᱚᱭ ᱞᱮ ᱜᱷᱮᱨᱟᱣ ᱞᱮᱫᱟ᱾ ᱟᱨ ᱩᱱᱫᱚ 1982 ᱨᱮ ᱱᱚᱣᱟ ᱚᱱᱟ ᱰᱤᱯᱟᱨᱴᱢᱮᱱᱴ ᱠᱷᱩᱞᱟᱹᱣ ᱞᱮᱱᱟ ᱨᱟᱸᱪᱤ ᱵᱤᱥᱥᱚᱵᱤᱫᱽᱫᱟᱞᱚᱭ᱾ ᱚᱱᱟ ᱚᱱᱛᱚᱨᱜᱚᱛ ᱱᱚᱴᱤ ᱵᱷᱟᱥᱟ ᱨᱮᱭᱟᱝ ᱯᱟᱲᱦᱟᱣ ᱦᱩᱭᱩᱜ ᱠᱟᱱ ᱛᱟᱦᱮᱸᱫ, ᱢᱚᱬᱮ ᱜᱚᱴᱟᱝ ᱴᱨᱟᱭᱵᱮᱞ ᱞᱮᱝᱜᱩᱭᱮᱡᱽ ᱟᱨ ᱯᱩᱱᱭᱟᱹ ᱫᱚ ᱨᱤᱡᱤᱱᱟᱞ ᱞᱮᱝᱜᱩᱭᱮᱡᱽ᱾ ᱚᱱᱟ ᱠᱚ ᱢᱩᱫᱽᱨᱮ ᱥᱟᱱᱛᱷᱟᱞᱤ, ᱢᱩᱱᱰᱟᱨᱤ, ᱦᱳ, ᱠᱩᱲᱩᱠ ᱟᱨ ᱠᱷᱟᱲᱤᱭᱟ, ᱱᱚᱣᱟ ᱫᱚ ᱢᱚᱬᱮ ᱜᱚᱴᱟᱡ ᱡᱚᱱᱡᱟᱛᱤ ᱵᱷᱟᱥᱟ, ᱱᱚᱣᱟ ᱮᱢ ᱮ ᱨᱮᱭᱟᱜ ᱯᱟᱲᱦᱟᱣ, ᱯᱳᱥᱴ ᱜᱨᱮᱡᱩᱭᱮᱴ ᱨᱮᱭᱟᱜ ᱯᱟᱲᱦᱟᱣ ᱮᱛᱚᱦᱚᱵ ᱞᱮᱱᱟ᱾ ᱟᱨ ᱚᱱᱟ ᱥᱟᱶᱛᱮ ᱨᱤᱡᱤᱱᱟᱞ ᱞᱮᱝᱜᱩᱭᱮᱡᱽ ᱦᱚᱸ ᱠᱩᱲᱢᱟᱞᱤ, ᱱᱟᱜᱽᱯᱩᱨᱤ, ᱯᱚᱧᱪ ᱯᱚᱨᱜᱟᱱᱤᱭᱟ ᱟᱨ ᱠᱚᱨᱴᱷᱟ᱾ ᱱᱚᱣᱟ ᱚᱱᱟ ᱥᱴᱩᱰᱮᱱᱴ ᱛᱟᱞᱟᱨᱮ ᱱᱚᱝᱠᱟᱭᱮᱱᱟ ᱡᱮ ᱵᱟᱝᱢᱟ ᱥᱟᱱᱛᱟᱲᱤ ᱯᱟᱹᱨᱥᱤ ᱛᱮ, ᱥᱟᱱᱛᱟᱲᱤ ᱯᱟᱹᱨᱥᱤ ᱱᱚᱣᱟ ᱫᱚ ᱫᱮᱵᱽᱱᱟᱜᱚᱨᱤ ᱞᱤᱯᱤ ᱛᱮ ᱮᱢ ᱮ ᱨᱮᱭᱟᱜ ᱯᱟᱲᱦᱟᱭ ᱠᱚ ᱮᱛᱚᱦᱚᱵ ᱞᱮᱫᱟ, ᱥᱤᱞᱮᱵᱟᱥ ᱠᱚᱠᱚ ᱵᱮᱱᱟᱣ ᱞᱮᱫᱟ᱾ ᱟᱨ ᱩᱱ ᱫᱚᱭ ᱛᱟᱦᱮᱸ ᱠᱟᱱᱟ, ᱚᱱᱟ ᱨᱤᱱ ᱮᱭᱤᱪ.ᱳ.ᱰᱤ ᱛᱟᱦᱮᱸ ᱠᱟᱱᱟᱭ ᱱᱩᱭ ᱠᱨᱤᱥᱱᱟ ᱪᱚᱱᱫᱨᱚ ᱴᱩᱰᱩ, ᱚᱱᱟᱭ ᱛᱟᱦᱮᱸᱭᱟ᱾ ᱚᱱᱟ ᱨᱮᱭᱟᱜ ᱤᱧ ᱯᱟᱦᱴᱟ ᱠᱤᱝᱵᱟ ᱥᱟᱱᱛᱟᱲᱤ ᱡᱟᱦᱟᱸᱭ ᱯᱟᱹᱴᱷᱩᱣᱟᱹ ᱠᱚ ᱛᱟᱦᱮᱸᱭᱟ, ᱟᱞᱮ ᱫᱚ ᱱᱚᱣᱟ ᱫᱚᱞᱮ ᱵᱤᱨᱳᱫᱷ ᱞᱮᱫᱟ ᱡᱮ ᱵᱟᱝᱢᱟ ᱥᱟᱱᱛᱟᱲᱤ ᱯᱟᱹᱨᱥᱤ ᱨᱮᱭᱟᱜ ᱫᱚ ᱞᱤᱯᱤ ᱢᱮᱱᱟᱜᱼᱟ, ᱚᱞ ᱪᱤᱠᱤ ᱢᱮᱱᱟᱜᱼᱟ, ᱡᱮᱛᱮ ᱟᱯᱟᱱ ᱟᱹᱯᱤᱱ ᱯᱟᱹᱨᱥᱤ ᱨᱮᱭᱟᱜ, ᱵᱷᱟᱥᱟ ᱨᱮᱭᱟᱜ, ᱞᱮᱝᱜᱩᱭᱮᱡᱽ ᱨᱮᱭᱟᱜ ᱥᱠᱨᱤᱯᱴ ᱢᱮᱱᱟᱜᱼᱟ, ᱛᱟᱦᱚᱞᱮ ᱪᱮᱫᱟᱜ ᱵᱟᱝ ᱱᱚᱣᱟ ᱦᱩᱭ ᱫᱟᱲᱮᱭᱟᱜᱼᱟ? ᱚᱱᱟ ᱟᱸᱫᱳᱲ ᱛᱟᱭᱚᱢ 1982 ᱨᱮᱜᱮ ᱰᱟᱠᱛᱟᱨ ᱨᱟᱢ ᱫᱮᱭᱟᱞ ᱢᱩᱱᱰᱟ, ᱩᱱᱤ ᱛᱟᱦᱮᱸ ᱠᱟᱱᱟᱭ ᱯᱨᱚ ᱵᱷᱤ.ᱥᱤ, ᱟᱨ ᱤᱱᱟᱹ ᱵᱷᱟᱭᱤᱥ ᱪᱟᱱᱥᱮᱞᱚᱨ ᱛᱟᱦᱮᱸ ᱠᱟᱱᱟ ᱰᱟᱠᱛᱟᱨ ᱚᱱᱩᱡᱽ ᱠᱩᱢᱟᱨ ᱫᱷᱟᱱ᱾ ᱩᱱᱤ ᱢᱤᱫᱴᱮᱡ ᱠᱚᱢᱤᱴᱤ ᱵᱮᱱᱟᱣ ᱠᱮᱫᱟᱭ, ᱚᱞ ᱪᱤᱠᱤ ᱱᱚᱰᱮ ᱞᱟᱹᱜᱩᱜᱼᱟ ᱪᱮᱠᱟᱛᱮ, ᱚᱞ ᱪᱤᱠᱤ ᱥᱠᱨᱤᱯᱴ ᱪᱮᱫ ᱠᱟᱱᱟ ᱵᱟᱝ ᱠᱟᱱᱟ, ᱱᱚᱣᱟ ᱨᱮᱭᱟᱜ ᱥᱟᱭᱮᱱᱴᱤᱯᱷᱤᱠ ᱛᱚᱨᱠᱚ ᱵᱤᱛᱚᱨᱠᱚ ᱤᱫᱤ ᱠᱟᱛᱮ ᱢᱤᱫᱴᱟᱝ ᱵᱤᱥᱮᱥᱚᱡᱽᱧᱚ ᱠᱚᱣᱟᱜ, ᱮᱠᱥᱯᱟᱨᱴ ᱠᱚᱣᱟᱜ ᱠᱚᱢᱤᱴᱤ ᱱᱚᱰᱮ ᱵᱮᱱᱟᱣ ᱞᱮᱱ ᱛᱟᱦᱮᱸ ᱠᱟᱱᱟ᱾ ᱚᱱᱟ ᱠᱚᱢᱤᱴᱤ ᱢᱩᱫᱽᱨᱮ ᱤᱧᱟᱹᱜ ᱠᱩᱨᱩᱢᱩᱴᱩ ᱛᱮ, ᱤᱧᱟᱹᱜ ᱟᱹᱭᱩᱨ ᱛᱮ ᱱᱚᱜᱼᱚᱭ ᱯᱚᱥᱪᱤᱢ ᱵᱟᱝᱜᱟᱞ ᱨᱮᱱ ᱱᱤᱛᱭᱟᱱᱚᱱᱫᱚ ᱦᱮᱢᱵᱨᱚᱢ, ᱟᱥᱟᱢ ᱨᱮᱱ ᱯᱨᱤᱛᱷᱤᱵᱤ ᱢᱟᱹᱡᱷᱤ, ᱟᱨᱚ ᱛᱟᱦᱮᱸ ᱠᱟᱱᱟᱭ ᱱᱚᱣᱟ ᱮᱥᱮᱠᱟ ᱨᱤᱱ ᱡᱟᱦᱟᱸᱭ ᱟᱹᱜᱩᱣᱟᱹᱱ ᱫᱟᱨᱮ ᱛᱟᱦᱮᱸᱭᱟ ᱠᱩᱥᱟᱹᱞ ᱵᱟᱥᱠᱮ, ᱡᱟᱦᱟᱸ ᱟᱹᱰᱤ ᱱᱟᱯᱟᱭ ᱛᱮ, ᱟᱹᱰᱤ ᱥᱚᱨᱮᱥ ᱛᱮ ᱱᱚᱣᱟ ᱤᱭᱟᱹ ᱠᱚ ᱪᱟᱞᱟᱣ ᱛᱟᱦᱮᱱ, ᱟᱥᱲᱟ ᱦᱚᱸᱠᱚ ᱪᱟᱞᱟᱣ, ᱟᱨ ᱚᱱᱟ ᱟᱱᱫᱳᱞᱚᱱ ᱨᱮᱭᱟᱜ ᱟᱹᱰᱤ ᱢᱟᱨᱟᱝ ᱠᱚ ᱠᱩᱨᱩᱢᱩᱴᱩ ᱞᱮᱫᱟ ᱠᱩᱥᱟᱹᱞ ᱵᱟᱥᱠᱮ ᱞᱮᱠᱟᱱ ᱠᱚ᱾ ᱚᱱᱟ ᱥᱟᱶᱛᱮ ᱚᱞᱪᱤᱠᱤ ᱨᱮᱭᱟᱜ ᱥᱚᱨᱴ ᱦᱮᱱᱰ ᱡᱟᱦᱟᱸᱭ ᱵᱮᱱᱟᱣ ᱞᱮᱫᱟᱭ, ᱩᱱᱤ ᱫᱚ ᱴᱟᱝᱠᱤ ᱴᱚᱞᱟ, ᱩᱱᱤ ᱫᱚ ᱯᱨᱤᱛᱷᱤᱵᱤ, ᱩᱱᱤ ᱦᱚᱸ ᱚᱠᱟ ᱞᱮᱠᱟ ᱯᱨᱤᱛᱷᱤᱵᱤ ᱢᱟᱹᱡᱷᱤ, ᱩᱱᱤ ᱦᱚᱸ ᱱᱚᱰᱮ ᱦᱚᱦᱚ ᱞᱮᱫᱮᱭᱟ UN ᱢᱟᱹᱡᱷᱤ ᱞᱮᱠᱟᱱ ᱠᱚ᱾ ᱟᱨ ᱱᱚᱰᱮ ᱱᱩᱭ ᱯᱨᱚᱯᱷᱮᱥᱟᱨ ᱡᱟᱦᱟᱸᱭ ᱯᱚᱫᱽᱢᱚᱥᱨᱤ ᱧᱟᱢ ᱞᱮᱫᱟᱭ, ᱧᱟᱢ ᱟᱠᱟᱫᱟᱭ, ᱫᱤᱜᱚᱢᱵᱚᱨ ᱦᱟᱸᱥᱫᱟ, ᱱᱚᱝᱠᱟᱱ ᱠᱚᱣᱟᱜ ᱢᱤᱫᱴᱮᱡ ᱠᱚᱢᱤᱴᱤ ᱵᱮᱱᱟᱣ ᱠᱟᱛᱮ ᱨᱤᱠᱚᱢᱮᱱᱰ ᱞᱮᱱᱟ ᱡᱮ ᱵᱟᱝᱢᱟ ᱥᱟᱱᱛᱟᱲᱤ ᱛᱮ ᱡᱟᱦᱟᱸ MA ᱨᱮᱭᱟᱜ ᱯᱚᱲᱦᱟᱣ ᱦᱩᱭᱩᱜᱼᱟ, ᱚᱱᱟ ᱥᱤᱞᱮᱵᱟᱥ ᱨᱮᱭᱟᱝ ᱡᱮᱛᱮ ᱯᱚᱛᱚᱵ ᱫᱚ ᱚᱱᱟ ᱫᱮᱵᱽᱱᱟᱜᱚᱨᱤ ᱞᱤᱯᱤ ᱵᱟᱝ ᱠᱟᱛᱮ ᱚᱞᱪᱤᱠᱤ ᱛᱮ ᱚᱞᱚᱜ ᱢᱮᱱᱛᱮ ᱱᱚᱣᱟ ᱴᱷᱟᱹᱣᱠᱟᱹ ᱞᱮᱱᱟ, ᱱᱚᱣᱟ ᱰᱤᱥᱤᱡᱚᱱ ᱞᱮᱱᱟ᱾ ᱤᱱᱟᱹ ᱟᱸᱫᱳᱲ ᱛᱟᱭᱚᱢ ᱛᱮᱜᱮ ᱧᱩᱛᱩᱢ ᱜᱚᱴᱟ ᱯᱟᱥᱱᱟᱣ ᱮᱱᱟ, ᱪᱷᱟᱯᱮ ᱞᱮᱱᱟ᱾ ᱟᱨ ᱤᱱᱟᱹ ᱛᱟᱭᱚᱢ ᱤᱧ 1983 ᱨᱮᱜᱮ BCom ᱛᱤᱧ ᱯᱟᱥ ᱠᱮᱫᱟ ᱜᱷᱟᱴᱥᱤᱞᱟᱹ ᱠᱚᱞᱮᱡᱽ᱾ ᱟᱨ ᱚᱱᱟ ᱞᱟᱦᱟ ᱫᱚ 1981 ᱨᱮ ᱪᱷᱟᱛᱨᱚ ᱥᱚᱝᱜᱷᱚ ᱥᱴᱩᱰᱮᱱᱴ ᱤᱭᱩᱱᱤᱭᱚᱱ ᱨᱮ ᱯᱩᱱᱭᱟᱹ ᱯᱚᱫᱽ ᱨᱮᱭᱟᱜ ᱤᱧᱟᱹᱜ ᱟᱹᱭᱩᱨ ᱛᱮ ᱱᱮᱛᱨᱤᱛᱛᱚ ᱛᱮ ᱯᱩᱱᱭᱟᱹ ᱯᱚᱫᱽ ᱜᱮ ᱧᱟᱢᱮᱫ ᱞᱮᱫᱟ᱾ ᱯᱩᱱᱭᱟᱹ ᱯᱚᱫᱽ ᱨᱮ ᱵᱟᱪᱷᱱᱟᱣ ᱨᱮᱞᱮ ᱡᱤᱛᱠᱟᱹᱨ ᱞᱮᱱᱟ᱾ ᱤᱧ ᱫᱚ ᱡᱮᱱᱟᱨᱮᱞ ᱥᱮᱠᱨᱮᱴᱟᱨᱤ ᱢᱮᱱᱛᱮ, ᱡᱮᱱᱟᱨᱮᱞ ᱥᱮᱠᱨᱮᱴᱟᱨᱤ, ᱢᱚᱦᱟᱥᱚᱪᱤᱵᱽ, ᱯᱨᱚᱫᱷᱟᱱ ᱥᱚᱢᱯᱟᱫᱚᱠ, ᱚᱱᱟ ᱞᱮᱠᱟᱧ ᱡᱤᱛᱠᱟᱹᱨ ᱞᱮᱱᱟ ᱟᱨ ᱤᱧᱟᱹᱜ ᱴᱤᱢ ᱡᱤᱛᱟᱹᱣ ᱞᱮᱱᱟ᱾ ᱟᱨ ᱚᱱᱟ ᱠᱟᱹᱨᱫᱷᱟᱹᱱᱤ ᱱᱚᱣᱟ ᱛᱟᱦᱮᱸ ᱠᱟᱱᱟ ᱡᱮ 81 ᱨᱮ ᱠᱚᱞᱮᱡᱽ ᱨᱮᱭᱟᱜ ᱤᱭᱩᱱᱤᱭᱚᱱ ᱡᱤᱛᱠᱟᱹᱨ ᱛᱮ ᱫᱚᱠᱷᱚᱞ ᱞᱮᱱᱟ ᱟᱨ 82 ᱨᱮ ᱨᱟᱸᱪᱤ ᱵᱤᱥᱥᱚᱵᱤᱫᱽᱫᱟᱞᱚᱭ ᱨᱮ ᱚᱞᱪᱤᱠᱤ ᱨᱮᱭᱟᱜ ᱟᱸᱫᱳᱲ ᱞᱮᱱᱟ᱾ ᱟᱨ ᱤᱱᱟᱹ ᱠᱚᱣᱟᱜ ᱠᱩᱨᱩᱢᱩᱴᱩ ᱛᱮᱜᱮ ᱤᱧ ᱫᱚ 1983 ᱨᱮ ᱪᱷᱟᱛᱨᱚᱥᱨᱤ ᱩᱯᱟᱫᱷᱤ, ᱢᱟᱱᱮ ᱨᱟᱸᱪᱤ ᱵᱤᱥᱥᱚᱵᱤᱫᱽᱫᱟᱞᱚᱭ ᱨᱤᱱ ᱥᱚᱨᱵᱚᱥᱨᱮᱥᱴᱷᱚ, ᱡᱚᱛᱚ ᱠᱷᱚᱱ ᱢᱟᱱᱚᱛ, ᱡᱮᱛᱮ ᱠᱷᱚᱱ ᱥᱚᱨᱮᱥᱟᱜ, ᱦᱮᱸ, ᱚᱱᱟ ᱨᱮᱭᱟᱜ ᱢᱟᱱᱚᱛ ᱠᱚ ᱮᱢᱟᱫᱤᱧᱟ, ᱪᱷᱟᱛᱨᱚᱥᱨᱤ ᱩᱯᱟᱫᱷᱤ ᱰᱟᱠᱛᱟᱨ A.R. ᱠᱤᱫᱩᱣᱟᱹᱭ, ᱰᱟᱠᱛᱟᱨ ᱟᱠᱷᱞᱟᱠᱩᱨ ᱨᱚᱦᱢᱟᱱ ᱠᱤᱫᱩᱣᱟᱹᱭ, ᱵᱤᱦᱟᱨ ᱨᱤᱱ ᱨᱟᱡᱽᱡᱚᱯᱟᱞᱮ ᱛᱟᱦᱮᱸᱭᱟ ᱟᱨ ᱦᱮᱡ ᱞᱮᱱᱟᱭ ᱨᱟᱸᱪᱤ ᱵᱤᱥᱥᱚᱵᱤᱫᱽᱫᱟᱞᱚᱭ ᱨᱤᱱ ᱠᱩᱞᱯᱚᱛᱤ ᱵᱷᱟᱭᱤᱥ ᱪᱟᱱᱥᱮᱞᱚᱨ ᱰᱟᱠᱛᱟᱨ ᱚᱱᱩᱡᱽ ᱠᱩᱢᱟᱨ ᱫᱷᱟᱱ, ᱟᱨ ᱯᱨᱚ VC ᱛᱟᱦᱮᱸ ᱠᱟᱱᱟᱭ, ᱩᱱᱫᱚᱭ ᱛᱟᱦᱮᱸ ᱠᱟᱱᱟ 1983 ᱨᱮ, ᱩᱱᱫᱚᱭ ᱛᱟᱦᱮᱸ ᱠᱟᱱᱟ ᱰᱟᱠᱛᱟᱨ ᱨᱟᱢ ᱫᱮᱭᱟᱞ ᱢᱩᱱᱰᱟ, ᱟᱨ ᱜᱷᱟᱴᱥᱤᱞᱟᱹ ᱠᱚᱞᱮᱡᱽ ᱨᱤᱱ ᱯᱨᱤᱱᱥᱤᱯᱟᱞᱮ ᱛᱟᱦᱮᱸ ᱠᱟᱱᱟ ᱰᱟᱠᱛᱟᱨ ᱥᱟᱞᱤᱜᱨᱟᱢ ᱡᱟᱫᱚᱵ᱾ ᱩᱱᱫᱩᱧ ᱵᱟᱲᱟᱭ ᱞᱮᱫᱟ ᱟᱨᱤᱧ ᱯᱨᱚᱪᱟᱨ ᱞᱮᱫᱟ, ᱥᱴᱩᱰᱮᱱᱴ ᱠᱚᱞᱮ ᱟᱸᱫᱳᱲ ᱞᱮᱫᱟᱞᱮ ᱡᱮ 1979 ᱨᱮᱜᱮ, ᱢᱟᱱᱮ ᱡᱚᱠᱷᱚᱱ ᱜᱮ ᱯᱚᱥᱪᱤᱢ ᱵᱚᱝᱜᱚ ᱨᱮ ᱡᱟᱦᱟᱸᱭ ᱡᱳᱛᱤ ᱵᱚᱥᱩ ᱢᱩᱠᱠᱷᱚ ᱢᱚᱱᱛᱨᱤ ᱛᱟᱦᱮᱸᱭᱟᱭ, ᱩᱱ ᱡᱚᱠᱷᱚᱱ 1979 ᱨᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱚᱞᱪᱤᱠᱤ ᱨᱤᱱ ᱢᱟᱱᱮ ᱡᱚᱱᱚᱢᱫᱟᱛᱟ, ᱟᱵᱤᱥᱠᱟᱨᱚᱠ, ᱟᱨ ᱡᱟᱦᱟᱸᱭ ᱫᱚ ᱡᱮᱜᱮᱛ ᱡᱟᱠᱟᱛ ᱱᱚᱣᱟ ᱫᱷᱟᱹᱨᱛᱤ ᱛᱟᱞᱟᱨᱮ ᱪᱷᱟᱹᱴᱭᱟᱹᱨ ᱵᱚᱱ ᱪᱷᱟᱹᱴᱭᱟᱹᱨ ᱟᱠᱟᱫᱮᱭᱟ, ᱧᱩᱛᱩᱢᱮ ᱦᱟᱢᱮᱴ ᱟᱠᱟᱫᱟ, ᱢᱟᱹᱱ ᱥᱚᱢᱢᱟᱱᱮ ᱧᱟᱢ ᱟᱠᱟᱫᱟ, ᱩᱱᱤ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱩᱱᱤ ᱫᱚ ᱛᱟᱢᱨᱚ ᱞᱤᱯᱤ ᱛᱮ, ᱛᱟᱢᱨᱚ ᱥᱟᱠᱟᱢ ᱛᱮ ᱚᱱᱟ ᱫᱚ ᱢᱟᱹᱱ ᱥᱚᱢᱢᱟᱱᱮ ᱮᱢᱟᱫᱮᱭᱟ ᱰᱟᱠᱛᱟᱨ ᱡᱳᱛᱤ ᱵᱚᱥᱩ, ᱯᱚᱥᱪᱤᱢ ᱵᱚᱝᱜᱚ ᱨᱤᱱ ᱢᱩᱠᱠᱷᱚ ᱢᱚᱱᱛᱨᱤ᱾ ᱚᱱᱟ ᱨᱮᱭᱟᱜ ᱱᱟᱜᱟᱢ ᱢᱮᱱᱟᱜᱼᱟ᱾ ᱚᱱᱟ ᱞᱟᱦᱟᱨᱮ ᱮᱯᱮᱨᱦᱮᱸᱰᱮ ᱛᱟᱦᱮᱸ ᱠᱟᱱ ᱜᱮᱭᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸᱭ ᱞᱤᱯᱤ ᱚᱰᱚᱠ ᱞᱮᱱᱟ, ᱩᱱᱤ ᱦᱚᱸ ᱥᱟᱱᱛᱟᱲᱤ ᱯᱟᱹᱨᱥᱤ ᱛᱮ ᱞᱤᱯᱤ ᱨᱮᱭᱟᱜ ᱵᱤᱠᱟᱥ, ᱞᱤᱯᱤ ᱨᱮᱭᱟᱜ ᱞᱟᱦᱟᱱᱛᱤ ᱪᱤᱠᱟᱛᱮ ᱦᱩᱭᱩᱜᱼᱟ, ᱥᱟᱱᱛᱟᱲᱤ ᱯᱟᱹᱨᱥᱤ ᱨᱮᱭᱟᱜ ᱞᱤᱯᱤ ᱪᱮᱫ ᱞᱮᱠᱟ ᱨᱮᱵᱚ ᱟᱵᱤᱥᱠᱟᱨᱟ, ᱚᱱᱟ ᱨᱮᱭᱟᱜ ᱦᱚᱸ ᱞᱤᱯᱤ ᱚᱰᱚᱠ ᱞᱮᱫᱟᱭ, ᱯᱨᱚᱪᱟᱨ ᱯᱨᱚᱥᱟᱨ ᱞᱮᱱᱟ᱾ ᱢᱮᱱᱠᱷᱟᱱ ᱩᱱ ᱡᱚᱠᱷᱚᱡ ᱛᱟᱦᱮᱸ ᱠᱟᱱᱟ, 1979 ᱞᱟᱦᱟ ᱨᱮᱜᱮ ᱱᱚᱣᱟ ᱮᱯᱮᱨᱦᱮᱸᱰᱮ ᱛᱟᱦᱮᱸᱭᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱᱟᱜ ᱡᱟᱦᱟᱸ ᱚᱞᱪᱤᱠᱤ ᱞᱤᱯᱤ ᱟᱨ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱟᱡᱟᱜ ᱞᱤᱯᱤ, ᱱᱚᱣᱟ ᱵᱟᱱᱟᱨ ᱛᱩᱞᱟᱹ ᱯᱟᱹᱭᱞᱟᱹ ᱠᱟᱛᱮ ᱩᱲᱤᱥᱥᱟ ᱯᱚᱱᱚᱛ, ᱵᱤᱦᱟᱨ ᱯᱚᱱᱚᱛ, ᱛᱟᱭᱚᱢ ᱫᱚ ᱡᱷᱟᱲᱠᱷᱚᱸᱰ ᱵᱟᱝ ᱛᱟᱦᱮᱸᱭᱟ, ᱟᱨ ᱯᱚᱥᱪᱤᱢ ᱵᱚᱝᱜᱚ ᱨᱮᱱ ᱜᱟᱹᱠᱷᱩᱲᱟᱱ ᱠᱚ, ᱚᱱᱚᱞᱤᱭᱟᱹ ᱠᱚ, ᱚᱱᱚᱲᱦᱤᱭᱟᱹ ᱠᱚ ᱟᱨ ᱵᱷᱟᱥᱟ ᱥᱟᱥᱛᱨᱤ ᱠᱚ ᱱᱚᱣᱟ ᱠᱚ ᱛᱩᱞᱟᱹ ᱯᱟᱹᱭᱞᱟᱹ ᱠᱟᱛᱮ ᱠᱚ ᱱᱚᱣᱟ ᱠᱚ ᱴᱷᱟᱹᱣᱠᱟᱹ ᱠᱮᱫᱟ ᱡᱮ ᱵᱟᱝᱢᱟ ᱛᱟᱦᱚᱞᱮ ᱥᱟᱹᱫᱷᱩ ᱨᱟᱢᱪᱟᱸᱫᱽ ᱢᱩᱨᱢᱩᱣᱟᱜ ᱞᱤᱯᱤ ᱠᱷᱚᱡᱟᱜ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱜᱮ, ᱱᱚᱣᱟ ᱜᱮ ᱥᱚᱨᱮᱥ ᱢᱮᱱᱛᱮ ᱠᱚ ᱴᱷᱟᱹᱣᱠᱟᱹ ᱴᱷᱤᱠ ᱠᱮᱜᱼᱟ, ᱥᱟᱹᱨᱤ ᱠᱮᱫᱟ ᱠᱚ᱾ ᱟᱨ ᱱᱚᱣᱟ ᱫᱚ ᱥᱟᱭᱮᱱᱴᱤᱯᱷᱤᱠᱮᱞᱤ, ᱥᱟᱭᱠᱳᱞᱚᱡᱤᱠᱮᱞᱤ ᱟᱨ ᱱᱚᱣᱟ ᱫᱚ ᱯᱷᱚᱱᱤᱴᱤᱠᱮᱞᱤ ᱱᱚᱣᱟ ᱫᱚ ᱮᱠᱫᱚᱢ ᱥᱚᱨᱮᱥ ᱢᱮᱱᱛᱮ ᱠᱚ ᱢᱟᱱᱟᱣ ᱵᱟᱛᱟᱣ ᱠᱟᱛᱮ ᱱᱚᱣᱟ ᱫᱚ ᱯᱨᱚᱪᱟᱨ ᱯᱨᱚᱥᱟᱨ ᱮᱱᱟ᱾ ᱢᱮᱱᱠᱷᱟᱱ ᱛᱮᱦᱮᱧ ᱚᱞᱪᱤᱠᱤ ᱨᱮᱭᱟᱜ ᱥᱤᱨᱡᱚᱱ ᱞᱮᱫ ᱛᱟᱦᱮᱸ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ 1925 ᱨᱮ᱾ 1925 ᱟᱨ ᱱᱚᱣᱟ ᱫᱚ ᱱᱚᱭᱟᱜ ᱵᱚᱨᱛᱚᱢᱟᱱᱟᱜ ᱵᱚᱪᱷᱚᱨ ᱦᱩᱭᱩᱜ ᱠᱟᱱᱟ 2023, ᱦᱤᱡᱩᱜ ᱥᱮᱨᱢᱟ, ᱟᱜᱟᱢ ᱥᱮᱨᱢᱟ 2024, ᱟᱨ ᱤᱱᱟᱹ ᱛᱟᱭᱚᱢ ᱫᱚ 2025᱾ ᱢᱟᱱᱮ 100 ᱵᱚᱪᱷᱚᱨ, ᱢᱤᱫ ᱥᱮᱨᱢᱟ ᱛᱟᱭᱚᱢ 100 ᱵᱚᱪᱷᱚᱨ ᱱᱚᱣᱟ ᱚᱞᱪᱤᱠᱤ ᱥᱤᱨᱡᱚᱱ ᱨᱮᱭᱟᱜ, ᱟᱵᱤᱥᱠᱟᱨ ᱨᱮᱭᱟᱜ ᱱᱚᱣᱟ ᱢᱟᱦᱟ ᱵᱚ ᱢᱟᱱᱟᱣᱮᱫᱼᱟ, ᱴᱷᱤᱠ ᱚᱱᱟ ᱚᱠᱛᱚ ᱨᱮ ᱥᱟᱱᱛᱷᱟᱞ ᱯᱚᱨᱜᱚᱱᱟ ᱨᱤᱱ ᱠᱚᱭᱮᱠᱴᱟ ᱢᱤᱫ ᱜᱟᱸᱰᱟ ᱦᱚᱲ ᱜᱟᱱ, ᱱᱩᱠᱩ ᱠᱚ ᱯᱟᱹᱴᱷᱩᱣᱟᱹ ᱠᱚ ᱢᱮᱱᱚᱜ ᱠᱟᱱᱟ, ᱪᱮᱫ ᱠᱚ ᱯᱟᱲᱦᱟᱣ ᱧᱟᱢ ᱠᱮᱫᱟ? ᱪᱮᱫ ᱠᱚ ᱫᱤᱥ ᱦᱩᱫᱤᱥ ᱠᱮᱫᱟ? ᱪᱮᱫ ᱱᱚᱣᱟ ᱨᱮᱭᱟᱜ ᱨᱤᱥᱟᱨᱪ ᱵᱷᱤᱭᱩ ᱛᱟᱠᱚ ᱪᱮᱫ ᱠᱟᱱᱟ? 100 ᱵᱚᱪᱷᱚᱨ ᱞᱟᱦᱟᱨᱮ ᱱᱚᱣᱟ ᱟᱵᱤᱥᱠᱟᱨ ᱟᱠᱟᱱᱟ ᱚᱞᱪᱤᱠᱤ, ᱟᱨ ᱱᱚᱣᱟ ᱟᱸᱜᱚᱪ ᱟᱠᱟᱱᱟ, ᱱᱚᱣᱟ ᱢᱟᱱᱚᱛ ᱟᱠᱟᱱᱟ᱾ ᱤᱱᱴᱟᱭᱟᱨ ᱯᱚᱥᱪᱤᱢ ᱵᱟᱝᱜᱟᱞ ᱨᱮ KG two PG ᱛᱮ ᱡᱚᱛᱚ ᱥᱠᱩᱞ, ᱡᱚᱛᱚ ᱠᱚᱞᱮᱡᱽ, ᱡᱚᱛᱚ ᱤᱭᱩᱱᱤᱵᱷᱟᱨᱥᱤᱴᱤ ᱨᱮ ᱛᱮᱦᱮᱧ ᱥᱟᱱᱛᱟᱲᱤ ᱯᱟᱹᱨᱥᱤ ᱫᱚ ᱚᱞᱪᱤᱠᱤ ᱛᱮ ᱠᱚᱢᱯᱟᱞᱥᱟᱨᱤ ᱥᱤᱞᱮᱵᱟᱥ ᱵᱮᱱᱟᱣ ᱮᱱᱟ, ᱚᱞ ᱟᱹᱨᱩᱭᱮᱱᱟ ᱡᱚᱛᱚ᱾ ᱩᱲᱤᱥᱥᱟ ᱨᱮᱦᱚᱸ ᱮᱦᱚᱵ ᱟᱠᱟᱱᱟ, ᱦᱚᱭᱛᱚ ᱩᱲᱤᱥᱥᱟ ᱨᱮ ᱛᱟᱭᱚᱢ ᱟᱠᱟᱱᱟ, ᱡᱮᱦᱮᱛᱩ ᱚᱞᱪᱤᱠᱤ ᱨᱮᱭᱟᱜ ᱡᱟᱦᱟᱸ ᱨᱮᱦᱮᱫ ᱠᱟᱱᱟ, ᱚᱞᱪᱤᱠᱤ ᱨᱮᱭᱟᱜ ᱨᱮᱦᱮᱫ ᱠᱟᱱᱟ, ᱱᱚᱣᱟ ᱫᱚ ᱦᱩᱭᱩᱜ ᱠᱟᱱᱟ, ᱨᱮᱦᱮᱫ ᱫᱚ ᱯᱷᱮᱰᱟᱛ ᱫᱚ ᱠᱟᱱᱟ ᱱᱚᱣᱟ ᱵᱟᱨᱤᱯᱟᱫᱟ, ᱱᱚᱜᱼᱚᱭ ᱡᱮ ᱢᱚᱭᱩᱨᱵᱷᱚᱸᱡᱽ ᱨᱮᱭᱟᱜ ᱱᱚᱜᱼᱚᱭ ᱰᱟᱦᱟᱨᱰᱤ ᱰᱟᱸᱰᱵᱚᱥ ᱟᱨ ᱡᱟᱦᱟᱸ ᱨᱟᱭᱨᱚᱝᱯᱩᱨ ᱠᱷᱚᱡᱟᱜ ᱵᱟᱹᱨᱯᱟᱫᱟ ᱫᱷᱟᱹᱵᱤᱡ, ᱱᱚᱣᱟ ᱫᱚ, ᱱᱚᱣᱟ ᱨᱮᱦᱮᱫ ᱫᱚ ᱡᱟᱱᱟᱢ ᱟᱠᱟᱱᱟ᱾ ᱟᱨ ᱨᱮᱦᱮᱫ ᱠᱟᱛᱮ ᱱᱚᱣᱟ ᱫᱚ ᱫᱟᱨᱮᱭᱮᱱᱟ, ᱱᱟᱹᱲᱤᱭᱮᱱᱟ᱾ ᱟᱨ ᱱᱚᱣᱟ ᱫᱚ ᱱᱤᱛᱚᱝ ᱫᱚ ᱜᱚᱴᱟ ᱵᱤᱦᱟᱨ, ᱵᱟᱝᱜᱟᱞ, ᱩᱲᱤᱥᱥᱟ, ᱵᱷᱟᱨᱚᱛ ᱡᱟᱠᱟᱛ ᱱᱚᱣᱟ ᱱᱟᱹᱲᱤ ᱫᱚ, ᱱᱚᱣᱟ ᱚᱞᱪᱤᱠᱤ, ᱚᱱᱟ ᱯᱟᱹᱨᱥᱤ ᱯᱚᱦᱟ ᱫᱚ ᱫᱟᱨᱮᱭᱮᱱᱟ, ᱱᱟᱹᱲᱤᱭᱮᱱᱟ, ᱦᱟᱨᱟᱭᱮᱱᱟ, ᱵᱩᱨᱩᱭᱮᱱᱟ, ᱡᱚᱭᱮᱱᱟ, ᱱᱤᱛᱚᱝ ᱫᱚ ᱵᱟᱦᱟᱭᱮᱱᱟ᱾ ᱟᱫᱚ ᱱᱤᱛᱚᱜ ᱚᱱᱟ ᱡᱚ ᱵᱟᱦᱟ ᱠᱟᱛᱮ ᱚᱱᱟ ᱡᱚ ᱫᱚ ᱚᱠᱚᱭ ᱚᱱᱟ ᱫᱚ ᱠᱟᱥᱟᱭᱮᱫ ᱠᱚᱣᱟ? ᱟᱹᱰᱤ ᱪᱤᱱᱛᱟᱹ ᱨᱮᱭᱟᱜ ᱵᱤᱥᱚᱭ ᱠᱟᱱᱟ ᱡᱮ ᱱᱚᱣᱟ ᱛᱤᱱᱟᱹᱜ ᱥᱤᱵᱤᱞᱟ, ᱛᱤᱱᱟᱹᱜ ᱥᱚᱲᱚᱢᱟ, ᱛᱤᱱᱟᱹᱜ ᱥᱚᱨᱮᱥᱟ, ᱱᱚᱣᱟ ᱨᱮᱭᱟᱜ ᱢᱟᱱᱚᱛ ᱠᱟᱛᱮ ᱛᱮᱦᱮᱧ ᱱᱩᱱᱟᱹᱜ ᱢᱟᱲᱟᱝ ᱥᱮᱱ ᱞᱟᱦᱟ ᱟᱠᱟᱱᱟ᱾ ᱢᱮᱱᱠᱷᱟᱱ ᱥᱟᱱᱛᱷᱟᱞ ᱯᱚᱨᱜᱚᱱᱟ ᱨᱤᱱ ᱠᱚᱭᱮᱠᱴᱤ ᱯᱟᱹᱴᱷᱩᱣᱟᱹ ᱧᱩᱛᱩᱢ ᱠᱚᱲᱟ ᱠᱩᱲᱤ ᱠᱚ ᱞᱟᱹᱭᱩᱜ ᱠᱟᱱᱟ ᱟᱨ ᱥᱳᱥᱟᱞ ᱢᱤᱰᱤᱭᱟ ᱨᱮ ᱱᱩᱠᱩ ᱠᱚ ᱜᱟᱨᱡᱟᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱞᱚ ᱟᱛᱟᱯᱮᱭᱟ, ᱱᱚᱝᱠᱟᱱ ᱠᱟᱹᱢᱤ ᱫᱚ ᱟᱞᱚ ᱟᱛᱟᱯᱮᱭᱟ᱾ ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱥᱟᱱᱛᱷᱟᱞ ᱯᱚᱨᱜᱚᱱᱟ ᱵᱷᱚᱜᱽᱱᱟᱰᱤ ᱟᱹᱛᱩ ᱨᱮᱠᱚ ᱡᱟᱱᱟᱢ ᱞᱮᱱᱟ᱾ ᱦᱮᱸ, ᱪᱩᱱᱩ ᱢᱩᱨᱢᱩ ᱨᱤᱱ ᱯᱩᱱᱭᱟᱹ ᱵᱚᱭᱦᱟ, ᱵᱟᱨᱭᱟ ᱢᱤᱥᱤᱨᱟ, ᱟᱨ ᱛᱮᱦᱮᱧ ᱦᱩᱞᱜᱟᱹᱨᱤᱭᱟᱹ ᱨᱮᱭᱟᱜ ᱥᱟᱸᱫᱮᱥ ᱫᱚ ᱫᱩᱢᱠᱟᱹ ᱠᱷᱚᱡᱟᱜ, ᱥᱟᱱᱛᱟᱞ ᱯᱚᱨᱜᱚᱱᱟ ᱠᱷᱚᱡᱟᱜ ᱱᱚᱣᱟ ᱡᱮᱜᱮᱛ ᱡᱟᱠᱟᱛ ᱱᱚᱣᱟ ᱥᱟᱸᱫᱮᱥ ᱪᱟᱞᱟᱜ ᱠᱟᱱᱟ᱾ ᱱᱚᱣᱟ ᱱᱟᱜᱟᱢ ᱨᱮ ᱚᱞ ᱟᱠᱟᱱᱟ᱾ ᱱᱚᱝᱠᱟᱱᱟᱜ ᱱᱟᱜᱟᱢ ᱨᱮ ᱟᱞᱚᱯᱮ ᱪᱷᱤ ᱛᱷᱩᱣᱟᱜᱼᱟ, ᱟᱞᱚᱯᱮ ᱦᱤᱨᱠᱷᱟᱹᱣᱟᱜᱼᱟ᱾ ᱟᱜᱟᱢ ᱧᱮᱞ ᱯᱮ᱾ ᱟᱵᱚᱣᱟᱜ ᱡᱮᱛᱮ ᱠᱷᱚᱡᱟᱜ ᱱᱚᱣᱟ ᱛᱟᱭᱚᱢ ᱟᱠᱟᱱᱟ, ᱱᱚᱣᱟ ᱩᱱᱠᱩ ᱥᱤᱠᱷᱱᱟᱹᱛ ᱞᱟᱹᱜᱤᱫ ᱱᱚᱣᱟ ᱜᱮ ᱥᱟᱸᱫᱮᱥ ᱤᱧ ᱮᱢᱟ ᱵᱚᱱ ᱠᱟᱱᱟ᱾ ᱵᱷᱟᱨᱚᱛ ᱡᱟᱠᱟᱛ ᱵᱟᱝ ᱡᱮᱜᱮᱛ ᱡᱟᱠᱟᱛ ᱥᱟᱱᱛᱟᱞ ᱯᱟᱨᱜᱟᱱᱟ ᱠᱚ ᱟᱹᱠᱤᱞ ᱵᱩᱡᱚᱜ ᱢᱟᱠᱚ ᱟᱨ ᱱᱚᱣᱟ ᱠᱟᱛᱷᱟ ᱠᱚ ᱵᱩᱡᱽ ᱢᱟ ᱡᱮ ᱡᱮᱜᱮᱛ ᱡᱟᱠᱟᱛ ᱱᱚᱣᱟ ᱫᱷᱟᱹᱨᱛᱤ ᱨᱮ, ᱱᱚᱣᱟ ᱯᱨᱤᱛᱷᱤᱵᱤ ᱨᱮ 6500 ᱠᱷᱚᱱᱟᱜ ᱡᱟᱹᱥᱛᱤ ᱞᱮᱝᱜᱩᱭᱮᱡᱽ ᱢᱮᱱᱟᱜᱼᱟ, ᱟᱲᱟᱝ ᱢᱮᱱᱟᱜᱼᱟ, ᱨᱚᱲ ᱢᱮᱱᱟᱜᱼᱟ, ᱯᱟᱹᱨᱥᱤ ᱢᱮᱱᱟᱜᱼᱟ, ᱟᱨ 200 ᱠᱷᱚᱡᱟᱜ 300 ᱵᱷᱤᱛᱨᱤ ᱨᱮ ᱥᱠᱨᱤᱯᱴ ᱢᱮᱱᱟᱜᱼᱟ᱾ ᱚᱱᱟ ᱢᱩᱫᱽᱨᱮ ᱥᱟᱱᱛᱟᱲᱤ ᱯᱟᱹᱨᱥᱤ ᱢᱤᱫᱴᱟᱝ ᱡᱤᱭᱟᱹᱲ ᱟᱠᱟᱱᱟ, ᱡᱮᱜᱮᱛ ᱡᱟᱠᱟᱛ ᱡᱤᱭᱟᱹᱲ ᱟᱠᱟᱱᱟ, ᱥᱚᱨᱮᱥ ᱟᱠᱟᱱᱟ, ᱟᱨ ᱱᱚᱣᱟ ᱜᱚᱴᱟ ᱯᱟᱥᱱᱟᱣ ᱟᱠᱟᱱᱟ᱾ ᱱᱚᱣᱟ ᱫᱚ ᱥᱟᱶᱛᱟ ᱛᱟᱞᱟᱨᱮ ᱥᱟᱶᱦᱮᱫ ᱞᱮᱠᱟᱛᱮ ᱱᱩᱭ ᱫᱚᱭ ᱫᱟᱨᱟᱢ ᱫᱟᱭᱮᱜᱼᱟ᱾ ᱦᱮᱸ, ᱦᱚᱵᱚᱨ ᱟᱠᱟᱫᱟᱭ, ᱠᱚᱭᱚᱝ ᱮᱫᱟᱭ, ᱥᱮᱯᱮᱧ ᱮᱫᱟᱭ, ᱟᱹᱭᱩᱨ ᱮᱫᱟᱭ, ᱥᱩᱛᱩᱜ ᱟᱠᱟᱫᱟᱭ᱾ ᱱᱚᱣᱟ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱱᱩᱱᱟᱹᱜ ᱠᱮᱴᱮᱡ, ᱱᱩᱱᱟᱹᱜ ᱥᱚᱨᱮᱥ ᱟᱠᱟᱱᱟ᱾ ᱱᱚᱣᱟ ᱥᱟᱱᱛᱟᱲᱤ ᱥᱟᱶᱦᱮᱫ ᱫᱚ ᱚᱞ ᱟᱠᱟᱱᱟ ᱚᱞ ᱪᱤᱠᱤ ᱛᱮ, ᱟᱨ ᱱᱚᱣᱟ ᱥᱟᱱᱛᱟᱲᱤ ᱥᱟᱶᱦᱮᱫ ᱛᱮᱜᱮ ᱥᱟᱱᱛᱟᱲᱤ ᱥᱟᱶᱛᱟ ᱫᱚᱭ ᱵᱮᱨᱮᱫᱮᱫ ᱠᱚᱣᱟ, ᱦᱚᱲᱮ ᱡᱮᱨᱮᱫᱮᱫ ᱠᱚᱣᱟ᱾ ᱟᱨ ᱱᱚᱣᱟ ᱛᱩᱞᱩᱡ ᱱᱚᱣᱟ ᱠᱟᱛᱷᱟ ᱮᱯᱮᱨᱦᱮᱸᱰᱮ ᱫᱚ ᱟᱹᱰᱤ ᱵᱟᱝ ᱡᱩᱛ ᱠᱟᱱᱟ᱾ 100 ᱵᱚᱪᱷᱚᱨ ᱯᱩᱨᱟᱹᱜ ᱠᱟᱱᱟ ᱢᱤᱫ ᱥᱮᱨᱢᱟ ᱛᱟᱭᱚᱢ ᱠᱷᱟᱡ ᱜᱮ᱾ ᱛᱚ ᱚᱱᱟ ᱤᱫᱤ ᱠᱟᱛᱮ ᱱᱚᱣᱟ ᱥᱟᱱᱛᱟᱲᱤ ᱯᱟᱹᱨᱥᱤ ᱠᱮᱱᱫᱨᱚ ᱥᱚᱨᱠᱟᱨ, ᱵᱷᱟᱨᱚᱛ ᱥᱚᱨᱠᱟᱨ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱵᱷᱟᱨᱚᱛ ᱫᱤᱥᱚᱢ ᱨᱮ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ 8 ᱥᱤᱰᱩᱞ ᱢᱮᱱᱟᱜᱼᱟ, ᱡᱟᱦᱟᱸ ᱨᱮ ᱚᱱᱟ ᱞᱟᱦᱟ ᱛᱮᱫᱚ ᱟᱭᱢᱟ ᱚᱱᱟ ᱯᱟᱹᱨᱥᱤ ᱠᱚ, ᱚᱱᱟ ᱵᱷᱟᱥᱟ ᱠᱚ, ᱩᱲᱤᱭᱟᱹ ᱠᱚ, ᱵᱟᱝᱞᱟ ᱠᱚ, ᱥᱚᱝᱥᱠᱨᱤᱛ ᱠᱚ, ᱮᱵᱷᱮᱱ ᱱᱮᱯᱟᱞᱤ ᱵᱷᱟᱥᱟ ᱠᱚᱦᱚᱸ ᱵᱷᱟᱨᱚᱛ ᱨᱮᱭᱟᱜ ᱤᱱᱰᱤᱭᱟᱱ ᱞᱮᱝᱜᱩᱭᱮᱡᱽ, ᱵᱷᱟᱨᱚᱛᱤᱭᱚ ᱵᱷᱟᱥᱟ ᱞᱮᱠᱟᱛᱮ ᱢᱟᱱᱚᱛ ᱠᱚ ᱧᱟᱢ ᱞᱮᱫᱟ᱾ ᱢᱮᱱᱠᱷᱟᱱ 22 ᱰᱤᱥᱮᱢᱵᱚᱨ 2002 ᱨᱮᱫᱚ ᱱᱚᱣᱟ ᱥᱟᱱᱛᱟᱲᱤ ᱯᱟᱹᱨᱥᱤ, ᱥᱟᱱᱛᱟᱞᱤ ᱞᱮᱝᱜᱩᱭᱮᱡᱽ, ᱥᱟᱱᱛᱟᱞᱤ ᱵᱷᱟᱥᱟ ᱫᱚ ᱵᱷᱟᱨᱚᱛ ᱨᱮᱭᱟᱜ 8 ᱥᱤᱰᱩᱞ ᱨᱮ ᱟᱸᱜᱚᱪ ᱟᱠᱟᱱᱟ, ᱴᱷᱟᱶ ᱮ ᱧᱟᱢ ᱟᱠᱟᱫᱟ᱾ ᱟᱨ ᱤᱱᱟᱹ ᱛᱟᱭᱚᱢ ᱜᱮ 2005 ᱠᱷᱚᱱᱟᱜ ᱫᱚ ᱵᱷᱟᱨᱚᱛ ᱨᱮᱭᱟᱜ ᱢᱟᱱᱚᱛᱟᱜ, ᱵᱷᱟᱨᱚᱛ ᱨᱮᱭᱟᱜ ᱡᱟᱦᱟᱸ ᱮᱰᱚᱯ ᱟᱠᱟᱱᱟ, ᱵᱷᱟᱨᱚᱛ ᱡᱟᱦᱟᱸᱭ ᱢᱟᱱᱚᱛ ᱮ ᱧᱟᱢ ᱟᱠᱟᱫ, ᱟᱸᱜᱚᱪ ᱟᱠᱟᱫ ᱟᱭ, ᱚᱱᱟ ᱛᱮᱦᱮᱧ ᱥᱟᱦᱤᱛᱛᱚ ᱮᱠᱟᱰᱮᱢᱤ ᱱᱟᱭᱤ ᱫᱤᱞᱞᱤ, ᱚᱱᱟ ᱯᱟᱦᱴᱟ ᱠᱷᱚᱡᱟᱜ ᱛᱮᱦᱮᱧ 22ᱴᱤ ᱫᱚ ᱵᱟᱝ, ᱱᱚᱣᱟ 22ᱴᱤ ᱵᱷᱟᱥᱟ ᱨᱮ, 24ᱴᱤ ᱵᱷᱟᱥᱟ ᱛᱮ ᱛᱮᱦᱮᱧ ᱟᱠᱚᱣᱟᱜ ᱱᱤᱡᱮᱨ ᱱᱤᱡᱮᱨ ᱞᱤᱯᱤ ᱥᱠᱨᱤᱯᱴ ᱛᱮ ᱚᱞ ᱠᱟᱛᱮ ᱱᱚᱣᱟ ᱥᱟᱶᱦᱮᱫ ᱥᱤᱨᱯᱟᱹ ᱠᱚ ᱧᱟᱢᱮᱫᱼᱟ᱾ ᱟᱨ ᱚᱱᱟ ᱥᱟᱶᱦᱮᱫ ᱥᱤᱨᱯᱟᱹ ᱞᱮᱠᱟᱛᱮ 2005 ᱠᱷᱚᱡ ᱜᱮ ᱱᱚᱣᱟ ᱡᱟᱦᱟᱸᱭ ᱜᱮ ᱚᱞ ᱪᱤᱠᱤ ᱛᱮ ᱯᱚᱛᱚᱵ ᱮ ᱚᱞ ᱟᱠᱟᱫᱟ, ᱡᱟᱦᱟᱸᱭ ᱛᱚᱨᱡᱚᱢᱟ ᱟᱠᱟᱫᱟᱭ, ᱚᱞ ᱟᱹᱨᱩ ᱟᱠᱟᱫᱟᱭ, ᱚᱱᱩᱵᱟᱫ ᱴᱨᱟᱱᱥᱞᱮᱥᱚᱱ ᱟᱠᱟᱫᱟᱭ, ᱴᱨᱟᱱᱥᱞᱮᱥᱚᱱ ᱥᱤᱨᱯᱟᱹᱭ ᱧᱟᱢ ᱮᱫᱟ᱾ ᱠᱨᱤᱭᱮᱴᱤᱵᱷ ᱞᱤᱴᱟᱨᱮᱪᱟᱨ ᱨᱮ ᱧᱟᱢ ᱮᱫᱟᱭ, ᱡᱩᱣᱟᱹᱱ ᱠᱚᱣᱟᱜ ᱥᱟᱶᱦᱮᱫ ᱵᱟᱠᱷᱨᱟ ᱛᱮ ᱩᱱᱠᱩ ᱚᱱᱟ ᱥᱤᱨᱯᱷᱟᱹ ᱠᱚ ᱧᱟᱢ ᱮᱫᱟ᱾ ᱚᱱᱠᱟᱜᱮ ᱯᱩᱱᱭᱟᱹ ᱢᱚᱬᱮ ᱜᱚᱴᱟᱝ ᱯᱨᱚᱛᱮᱠ ᱵᱚᱪᱷᱚᱨ ᱥᱟᱱᱛᱟᱲᱤ ᱥᱟᱶᱦᱮᱫ ᱪᱮᱛᱟᱱ ᱨᱮ ᱥᱟᱦᱤᱛᱛᱚ ᱮᱠᱟᱰᱮᱢᱤ ᱥᱤᱨᱯᱷᱟᱹ ᱠᱚ ᱮᱢ ᱟᱠᱟᱫᱟ᱾ ᱥᱚᱵᱥᱮ ᱯᱟᱦᱞᱮ ᱫᱚ ᱱᱚᱣᱟ ᱵᱩᱡᱷᱟᱹᱣ ᱦᱩᱭᱩᱜᱼᱟ ᱡᱮ ᱵᱚᱞᱮ ᱱᱚᱣᱟ ᱵᱤᱨᱳᱫᱷ ᱡᱮ ᱧᱮᱞᱚᱜ ᱠᱟᱱᱟ, 5-10 ᱴᱤ ᱜᱤᱫᱽᱨᱟᱹᱣᱟᱜ ᱵᱤᱨᱳᱫᱷ, ᱛᱚ ᱱᱚᱝᱠᱟ ᱢᱮᱥᱮᱡᱽ ᱪᱟᱞᱟᱜ ᱠᱟᱱᱟ ᱡᱮ ᱵᱚᱞᱮ ᱯᱩᱨᱟᱹ ᱥᱟᱱᱛᱷᱟᱞ ᱯᱟᱨᱜᱟᱱᱟ ᱨᱮ ᱵᱤᱨᱳᱫᱷ ᱦᱩᱭᱩᱜ ᱠᱟᱱᱟ᱾ ᱞᱮᱠᱤᱱ ᱱᱚᱣᱟ ᱠᱟᱛᱷᱟ ᱫᱚ ᱥᱟᱹᱨᱤᱭᱟᱜ ᱫᱚ ᱵᱟᱝ ᱠᱟᱱᱟ᱾ ᱱᱚᱣᱟ ᱫᱚ ᱚᱱᱠᱟᱱ ᱜᱤᱫᱽᱨᱟᱹ ᱜᱮᱠᱚ ᱵᱤᱨᱳᱫᱷ ᱮᱫ ᱠᱟᱱᱟ ᱡᱟᱦᱟᱸᱭ ᱠᱷᱟᱥ ᱫᱷᱚᱨᱚᱢ ᱥᱟᱶ ᱩᱱᱠᱩᱣᱟᱜ ᱡᱟᱦᱟᱸᱭ ᱠᱟᱱᱮᱠᱥᱚᱱ ᱢᱮᱱᱟᱜ ᱛᱟᱠᱚᱣᱟ, ᱩᱱᱠᱩ ᱠᱚ ᱵᱤᱨᱳᱫᱷ ᱮᱫᱟ᱾ ᱟᱨ ᱩᱱᱠᱩᱣᱟᱜ ᱥᱚᱝᱠᱷᱟ ᱫᱚ ᱟᱹᱰᱤ ᱠᱚᱢ ᱜᱮᱭᱟ᱾ ᱟᱨ ᱵᱟᱫ ᱵᱟᱹᱠᱤ ᱡᱚ ᱵᱚᱦᱩᱥᱚᱝᱠᱷᱭᱟᱠ ᱢᱮᱱᱟᱜ ᱠᱚᱣᱟ ᱥᱟᱱᱛᱷᱟᱞ ᱯᱟᱨᱜᱟᱱᱟ ᱨᱮ, ᱩᱱᱠᱩ ᱫᱚ ᱱᱚᱣᱟ ᱥᱟᱶ ᱠᱳᱭ ᱵᱤᱨᱳᱫᱷ ᱵᱟᱹᱱᱩᱜ ᱛᱟᱠᱚᱣᱟ᱾ ᱦᱟᱨ ᱜᱟᱸᱣ ᱨᱮ ᱚᱞᱪᱤᱠᱤ ᱨᱮᱭᱟᱜ ᱥᱠᱩᱞ ᱯᱟᱨᱥᱚᱱᱟᱞ ᱞᱮᱵᱮᱞ ᱯᱮ ᱦᱚᱲ ᱠᱚ ᱠᱷᱩᱞᱟᱹᱣ ᱫᱟᱠᱚ, ᱪᱮᱫ ᱫᱟᱠᱚ, ᱜᱤᱫᱽᱨᱟᱹ ᱠᱚ ᱪᱮᱫ ᱟᱠᱚ ᱠᱟᱱᱟ᱾ ᱛᱚ ᱵᱚᱦᱚᱛ ᱵᱟᱲᱟ ᱥᱛᱚᱨ ᱨᱮ ᱥᱟᱱᱛᱷᱟᱞ ᱯᱟᱨᱜᱟᱱᱟ ᱨᱮ ᱱᱚᱣᱟ ᱠᱟᱹᱢᱤ ᱦᱩᱭᱩᱜ ᱠᱟᱱᱟ ᱚᱞᱪᱤᱠᱤ ᱪᱮᱫ ᱨᱮᱭᱟᱜ᱾ ᱛᱚ ᱡᱟᱦᱟᱸᱭ ᱠᱚ ᱵᱤᱨᱳᱫᱷ ᱮᱫ ᱠᱟᱱᱟ ᱩᱱᱠᱩ ᱫᱚ ᱛᱷᱚᱲᱟ ᱚᱱᱟ ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱩᱱᱠᱩ ᱫᱚ ᱡᱟᱹᱥᱛᱤ ᱛᱷᱚᱲᱟ ᱟᱝᱨᱮᱡᱽ ᱟᱨ ᱟᱝᱨᱮᱡᱤ ᱥᱟᱶ᱾ ᱟᱝᱨᱮᱡᱤ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱟᱝᱨᱮᱡᱤ ᱪᱮᱫ ᱢᱤᱫᱴᱟᱝ ᱵᱷᱟᱥᱟ ᱠᱟᱱᱟ, ᱢᱤᱫᱴᱟᱝ ᱚᱱᱮ ᱠᱚ ᱢᱮᱱ ᱠᱟᱜ ᱨᱳᱢᱟᱱ ᱡᱮᱭᱥᱮ ᱞᱤᱯᱤ ᱠᱟᱱᱟ ᱥᱮ ᱫᱮᱵᱽᱱᱟᱜᱚᱨᱤ ᱞᱤᱯᱤ, ᱟᱝᱨᱮᱡᱤ ᱦᱚᱸ ᱪᱮᱫ ᱞᱮᱠ ᱠᱟᱱᱟ, ᱦᱤᱱᱫᱤ ᱦᱚᱸ ᱪᱮᱫ ᱞᱮᱠ ᱠᱟᱱᱟ, ᱥᱟᱱᱟᱢ ᱪᱮᱫ ᱡᱟᱹᱨᱩᱲ ᱠᱟᱱ ᱜᱮᱭᱟ᱾ ᱛᱚ ᱩᱱᱠᱩ ᱡᱟᱦᱟᱸᱭ ᱡᱟᱹᱥᱛᱤ ᱱᱚᱣᱟ ᱨᱳᱢᱟᱱ ᱥᱟᱶ ᱫᱩᱞᱟᱹᱲ ᱢᱮᱱᱟᱜ ᱛᱟᱠᱚᱣᱟ, ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱚᱱᱠᱟᱱ ᱦᱚᱲ ᱡᱮ ᱢᱤᱫ ᱵᱟᱨ ᱢᱮᱱᱟᱜ ᱠᱚᱣᱟ, ᱡᱟᱹᱥᱛᱤ ᱫᱚ ᱵᱟᱝ, ᱛᱷᱚᱲᱟ ᱜᱟᱱ ᱢᱮᱱᱟᱜ ᱠᱚᱣᱟ, 3% 4% ᱥᱟᱱᱛᱟᱞ ᱯᱟᱨᱜᱟᱱᱟ ᱨᱮ ᱢᱮᱱᱟᱜ ᱠᱚᱣᱟ, ᱩᱱᱠᱩ ᱠᱚ ᱵᱤᱨᱳᱫᱷ ᱮᱫ ᱠᱟᱱᱟ᱾ ᱪᱩᱸᱠᱤ ᱩᱱᱠᱩᱣᱟᱜ ᱫᱚ ᱫᱩᱞᱟᱹᱲ ᱛᱷᱚᱲᱟ ᱡᱩᱫᱟᱹ ᱨᱚᱠᱚᱢ ᱜᱮᱛᱟ ᱠᱚᱣᱟ᱾ ᱟᱹᱫᱤᱵᱟᱹᱥᱤ ᱥᱟᱶ ᱥᱟᱱᱛᱟᱞ ᱥᱟᱶ ᱫᱩᱞᱟᱹᱲ ᱩᱱᱠᱩᱣᱟᱜ ᱫᱚ ᱪᱟᱵᱟ ᱴᱷᱤᱠ ᱟᱠᱟᱱᱟ᱾ ᱩᱱᱠᱩ ᱫᱚ ᱮᱴᱟᱜ ᱥᱮᱫ ᱠᱚ ᱪᱟᱞᱟᱣ, ᱩᱱᱠᱩᱣᱟᱜ ᱰᱟᱦᱟᱨ ᱠᱚ ᱵᱚᱫᱚᱞ ᱠᱟᱜᱼᱟ᱾ ᱩᱱᱠᱩ ᱟᱞᱮ ᱥᱮᱫ ᱫᱚᱠᱚ ᱢᱮᱱᱟ ᱱᱟᱣᱟ ᱰᱟᱦᱟᱨ᱾ ᱦᱮᱸ, ᱛᱚ ᱱᱩᱠᱩ ᱫᱚ ᱱᱟᱣᱟ ᱰᱟᱦᱟᱨ ᱣᱟᱞᱟ ᱠᱟᱱᱟ ᱠᱚ᱾ ᱠᱟᱛᱷᱟ ᱫᱚ ᱠᱟᱱᱟ, ᱟᱹᱫᱤᱵᱟᱹᱥᱤ ᱡᱮᱭᱥᱮ ᱵᱚᱱ ᱵᱟᱲᱟᱭᱟ ᱵᱟᱝ, ᱥᱟᱱᱛᱷᱟᱞ, ᱱᱩᱠᱩ ᱫᱚ ᱟᱹᱰᱤ, ᱟᱵᱚ ᱫᱚ ᱥᱟᱱᱛ ᱫᱤᱢᱟᱜᱽ ᱣᱟᱞᱟ ᱦᱚᱲ ᱠᱟᱱᱟ ᱵᱚᱱ, ᱞᱟᱹᱲᱦᱟᱹᱭ ᱡᱷᱟᱜᱽᱲᱟ ᱵᱟᱵᱚᱱ ᱠᱩᱥᱤᱭᱟᱜᱼᱟ᱾ ᱵᱚᱦᱚᱛ ᱡᱟᱫᱟ ᱟᱵᱚ ᱨᱮ ᱚᱛᱛᱟᱪᱟᱨ ᱦᱩᱭᱩᱜᱼᱟ ᱛᱚᱵᱮ ᱜᱮᱵᱚᱱ ᱨᱚᱲᱟ, ᱟᱨ ᱦᱚᱲ ᱵᱚᱱ ᱫᱟᱭᱟ ᱟᱠᱚᱣᱟ᱾ ᱛᱚ ᱱᱩᱠᱩ ᱡᱮ 3-4% ᱦᱚᱲ ᱢᱮᱱᱟᱜ ᱠᱚᱣᱟ ᱵᱟᱝ, ᱡᱟᱦᱟᱸᱭ ᱮᱴᱟᱜ ᱰᱟᱦᱟᱨ ᱠᱚ ᱥᱟᱵ ᱟᱠᱟᱫ, ᱱᱟᱣᱟ ᱰᱟᱦᱟᱨ ᱠᱚ ᱥᱟᱵ ᱟᱠᱟᱫ, ᱱᱩᱠᱩ ᱫᱚ, ᱱᱩᱠᱩ ᱞᱟᱹᱜᱤᱫ ᱡᱟᱦᱟᱸᱭ ᱵᱟᱠᱤ ᱡᱮ 90%, 95% ᱦᱚᱲ ᱢᱮᱱᱟᱜ ᱵᱚᱱᱟ, ᱥᱟᱱᱛᱷᱟᱞ ᱢᱮᱱᱟᱜ ᱵᱚᱱᱟ, ᱩᱱᱠᱩ ᱞᱟᱹᱜᱤᱫ ᱫᱟᱭᱟ ᱢᱮᱱᱟᱜᱼᱟ᱾ ᱵᱚᱞᱮ ᱡᱟ ᱩᱰᱤᱡ ᱢᱮᱱᱟᱜ ᱠᱚᱣᱟ, 3-4% ᱦᱚᱲ ᱢᱮᱱᱟᱜ ᱠᱚᱣᱟ, ᱪᱮᱫ ᱩᱱᱠᱩ ᱫᱚ ᱨᱚᱲ ᱦᱚᱪᱚ ᱠᱚ, ᱫᱟᱭᱟ ᱛᱮ ᱵᱟᱠᱚ ᱨᱚᱲ ᱟᱠᱚ ᱠᱟᱱᱟ᱾ ᱟᱨ ᱵᱟᱝᱠᱷᱟᱱ ᱫᱚ ᱱᱤᱛᱚᱜ ᱫᱚ ᱱᱩᱠᱩ ᱫᱚ ᱚᱱᱮ ᱠᱚ ᱚᱱᱠᱟ ᱫᱟᱞ ᱛᱩᱫ ᱫᱟᱲᱮᱭᱟᱠᱚ ᱠᱚ ᱥᱟᱱᱛᱷᱟᱞ ᱯᱟᱨᱜᱟᱱᱟ ᱠᱷᱚᱱ᱾ ᱞᱮᱠᱤᱱ ᱪᱩᱸᱠᱤ ᱫᱟᱭᱟ ᱢᱮᱱᱟᱜᱼᱟ, ᱩᱱᱠᱩ ᱦᱚᱸ ᱟᱠᱚᱣᱟᱜ ᱚᱯᱤᱱᱤᱭᱚᱱ ᱨᱚᱲ ᱨᱮᱭᱟᱜ ᱚᱫᱷᱤᱠᱟᱨ ᱠᱚ ᱮᱢ ᱠᱟᱜ ᱠᱚᱣᱟ, ᱪᱚᱞᱚ ᱴᱷᱤᱠ ᱜᱮᱭᱟ, ᱟᱯᱮ ᱱᱚᱣᱟ ᱯᱮ ᱢᱮᱱᱫᱟ, ᱢᱟ ᱪᱤᱠᱟᱭ ᱯᱮ᱾ ᱞᱮᱠᱤᱱ ᱟᱫᱷᱤᱠᱛᱟᱨ ᱦᱚᱲ ᱫᱚ ᱵᱷᱤᱛᱨᱤ ᱵᱷᱤᱛᱨᱤ ᱛᱮᱫᱚ ᱪᱮᱫ ᱥᱟᱨᱵᱚᱡᱚᱱᱤᱠ ᱨᱩᱯ ᱛᱮ ᱱᱚᱰᱮ ᱟᱭᱥᱮ ᱯᱨᱚᱯᱷᱮᱥᱚᱨ ᱦᱚᱸ ᱢᱮᱱᱟᱜ ᱠᱚᱣᱟ, ᱟᱭᱥᱮ ᱥᱠᱚᱞᱟᱨ ᱦᱚᱸ, ᱨᱤᱥᱟᱨᱪ ᱥᱠᱚᱞᱟᱨ ᱦᱚᱸ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱛᱮᱠᱚ ᱚᱞ ᱫᱟᱠᱚ, ᱠᱤᱛᱟᱹᱵ ᱠᱚ ᱚᱞ ᱫᱟ, ᱥᱟᱦᱤᱛᱛᱚ ᱟᱠᱟᱫᱮᱢᱤ ᱯᱩᱨᱚᱥᱠᱟᱨ ᱠᱚ ᱧᱟᱢ ᱫᱟ᱾ ᱟᱭᱢᱟ ᱦᱚᱲ ᱱᱚᱰᱮ ᱥᱟᱱᱛᱟᱞ ᱯᱟᱨᱜᱟᱱᱟ ᱠᱷᱚᱱ ᱢᱮᱱᱟᱜ ᱠᱚᱣᱟ, ᱡᱟᱦᱟᱸᱭ ᱚᱞᱪᱤᱠᱤ ᱛᱮ ᱠᱤᱛᱟᱹᱵ ᱪᱷᱟᱯᱟᱜ ᱠᱟᱱ ᱛᱟᱠᱚᱣᱟ᱾ ᱛᱚ ᱵᱟᱝ ᱵᱤᱨᱳᱫᱷ ᱨᱮᱭᱟᱜ ᱠᱟᱨᱚᱱ ᱫᱚ ᱱᱚᱣᱟ ᱠᱟᱱᱟ, ᱵᱚᱞᱮ ᱱᱚᱣᱟ ᱵᱟᱲᱟᱯᱯᱟᱱ ᱠᱟᱱᱟ ᱢᱤᱫᱴᱟᱝ᱾ ᱟᱵᱚ ᱫᱚ ᱵᱚᱞᱮ ᱢᱤᱫᱴᱟᱝ ᱚᱱᱮ ᱵᱚᱞᱮ ᱵᱚᱱ ᱫᱟᱭᱟ ᱟᱠᱚᱣᱟ ᱦᱚᱲ, ᱛᱷᱚᱲᱟ ᱵᱟᱲᱟᱯᱯᱟᱱ ᱵᱚᱱ ᱩᱫᱩᱜᱟ, ᱟᱪᱪᱷᱟ ᱴᱷᱤᱠ ᱜᱮᱭᱟ, ᱵᱤᱨᱳᱫᱷᱮᱫ ᱠᱟᱱ ᱠᱷᱟᱡ ᱵᱤᱨᱳᱫᱷ ᱦᱚᱪᱚᱭᱟ, ᱩᱥᱠᱳ ᱵᱷᱤ ᱟᱯᱱᱟ ᱚᱯᱤᱱᱤᱭᱚᱱ ᱨᱟᱠᱷᱱᱮ ᱠᱟ ᱚᱫᱷᱤᱠᱟᱨ ᱦᱮ, ᱚᱱᱠᱟ᱾ ᱚᱱᱟ ᱦᱤᱝᱥᱟᱠ ᱯᱨᱚᱵᱨᱤᱛᱤ ᱫᱚ ᱵᱟᱹᱱᱩᱜᱼᱟ ᱟᱵᱚ ᱨᱮᱫᱚ᱾ ᱡᱮᱭᱥᱮ ᱱᱩᱠᱩ ᱡᱮ ᱱᱩᱠᱩ ᱨᱮ ᱢᱮᱱᱟᱜᱼᱟ ᱱᱚᱣᱟ ᱡᱤᱱᱤᱥ ᱫᱚ, ᱱᱩᱠᱩ ᱡᱟᱦᱟᱸᱭ ᱫᱷᱚᱨᱚᱢ ᱠᱚ ᱵᱚᱫᱚᱞ ᱠᱟᱫᱟ, ᱟᱠᱚᱣᱟᱜ ᱰᱟᱦᱟᱨ ᱠᱚ ᱵᱚᱫᱚᱞ ᱠᱟᱫᱟ, ᱱᱟᱣᱟ ᱰᱟᱦᱟᱨ ᱠᱚ ᱥᱟᱵ ᱠᱟᱫᱟ, ᱩᱱᱠᱩ ᱨᱮ ᱢᱮᱱᱟᱜᱼᱟ ᱡᱚᱵᱚᱨᱡᱚᱥᱛᱤ ᱟᱠᱚᱣᱟᱜ ᱵᱤᱪᱟᱨ ᱫᱷᱟᱨᱟ, ᱟᱠᱚᱣᱟᱜ ᱱᱤᱭᱚᱢ ᱠᱟᱹᱱᱩᱱ ᱛᱷᱚᱯᱟᱣ ᱨᱮᱭᱟᱜ, ᱵᱟᱠᱤ ᱠᱟ ᱵᱚᱦᱩᱥᱚᱝᱠᱷᱭᱟᱠ ᱟᱹᱫᱤᱵᱟᱹᱥᱤ ᱨᱮ ᱛᱷᱚᱯᱟᱣ ᱨᱮᱭᱟᱜ ᱩᱱᱠᱩᱣᱟᱜ ᱴᱮᱱᱰᱮᱱᱥᱤ ᱢᱮᱱᱟᱜ ᱛᱟᱠᱚᱣᱟ ᱥᱮᱫᱟᱭ ᱠᱷᱚᱡ ᱜᱮ, ᱞᱟᱦᱟ ᱠᱷᱚᱡ ᱜᱮ᱾ ᱟᱹᱞᱤᱧ ᱮᱢᱟᱢᱟ ᱱᱟᱥᱮᱭᱟᱜ ᱦᱤᱥᱴᱨᱤ ᱞᱟᱹᱭ ᱟᱢᱟ ᱱᱩᱠᱩᱣᱟᱜ᱾ ᱥᱟᱱᱛᱟᱞ ᱯᱟᱨᱜᱟᱱᱟ ᱨᱮ ᱡᱚᱠᱷᱚᱱ, ᱡᱚᱵ ᱠᱷᱚᱡ ᱢᱳᱵᱟᱭᱤᱞ ᱦᱮᱡ ᱠᱟᱱᱟ, ᱮᱱᱰᱨᱚᱭᱮᱰ ᱢᱳᱵᱟᱭᱤᱞ ᱦᱮᱡ ᱠᱟᱱᱟ, ᱛᱚᱵ ᱠᱷᱚᱡ ᱜᱮ ᱟᱵᱚ ᱵᱚᱱ ᱵᱩᱡᱽ ᱫᱟᱲᱮᱭᱟᱜ ᱠᱟᱱᱟ ᱵᱚᱞᱮ ᱟᱵᱚᱣᱟᱜ ᱥᱚᱢᱟᱡᱽ ᱨᱮ, ᱟᱵᱚᱣᱟᱜ ᱫᱤᱥᱚᱢ ᱨᱮ ᱪᱮᱫ ᱠᱚ ᱦᱩᱭᱩᱜ ᱠᱟᱱᱟ, ᱵᱟᱝ ᱦᱩᱭᱩᱜ ᱠᱟᱱᱟ, ᱦᱮᱸ ᱥᱮ? ᱤᱱᱟᱹ ᱞᱟᱦᱟ ᱪᱮᱫ ᱦᱩᱭᱩᱜ ᱠᱟᱱ ᱛᱟᱦᱮᱱᱟ, ᱵᱟᱝ ᱦᱩᱭᱩᱜ ᱠᱟᱱ ᱛᱟᱦᱮᱱᱟ? ᱩᱲᱤᱥᱥᱟ ᱨᱮᱱ, ᱵᱟᱝᱜᱟᱞ ᱨᱮᱱ, ᱥᱟᱱᱛᱟᱞ ᱯᱟᱨᱜᱟᱱᱟ ᱨᱮᱱ ᱥᱮ ᱡᱟᱢᱥᱮᱫᱽᱯᱩᱨ ᱥᱮᱫ ᱨᱮᱱ, ᱪᱷᱳᱴᱟ ᱱᱟᱜᱽᱯᱩᱨ ᱥᱮᱫ ᱨᱮᱱ ᱦᱚᱲ ᱢᱤᱞᱟᱹᱣ ᱠᱟᱛᱮ ᱵᱟᱵᱚᱱ ᱵᱩᱡᱽ ᱫᱟᱲᱮᱭᱟᱜ ᱠᱟᱱ ᱛᱟᱦᱮᱱᱟ ᱚᱠᱚᱭ ᱪᱮᱫ ᱵᱚᱱ ᱦᱩᱫᱤᱥ ᱫᱟ, ᱵᱟᱵᱚᱱ ᱦᱩᱫᱤᱥ ᱫᱟ, ᱴᱷᱤᱠ ᱜᱮᱭᱟ? ᱞᱮᱠᱤᱱ ᱡᱚᱵ ᱠᱷᱚᱡ ᱮᱱᱰᱨᱚᱭᱮᱰ ᱢᱳᱵᱟᱭᱤᱞ ᱦᱩᱭ ᱠᱟᱱᱟ, ᱛᱚᱵᱚᱱ ᱵᱩᱡᱽ ᱫᱟᱲᱮᱭᱟᱜ ᱠᱟᱱᱟ ᱥᱟᱱᱛᱟᱞ ᱯᱟᱨᱜᱟᱱᱟ ᱨᱮᱱ ᱦᱚᱲ ᱪᱮᱫ ᱠᱚ ᱨᱚᱲ ᱫᱟ, ᱪᱷᱳᱴᱟ ᱱᱟᱜᱽᱯᱩᱨ ᱨᱮᱱ ᱦᱚᱲ ᱪᱮᱫ ᱠᱚ ᱨᱚᱲ ᱫᱟ, ᱥᱮ ᱵᱟᱝᱜᱟᱞ ᱨᱮᱱ ᱥᱟᱱᱛᱟᱞ ᱪᱮᱫ ᱠᱚ ᱨᱚᱲ ᱫᱟ, ᱵᱩᱡᱽ ᱫᱟᱲᱮᱭᱟᱜ ᱠᱟᱱᱟ ᱵᱚᱱ᱾ ᱛᱚ ᱟᱜᱟᱨ ᱱᱤᱭᱟᱹ 2017 ᱨᱮᱭᱟᱜ ᱟᱜᱟᱨ ᱟᱯᱮ ᱴᱷᱮᱱ ᱱᱤᱭᱩᱡᱽ ᱢᱮᱱᱟᱜ ᱠᱷᱟᱡ, ᱢᱤᱫᱴᱟᱝ ᱧᱩᱛᱩᱢ ᱯᱮ, ᱠᱤᱛᱟᱹᱵ ᱨᱮᱭᱟᱜ ᱧᱩᱛᱩᱢ ᱡᱩᱫᱤ ᱟᱢᱮᱢ ᱵᱟᱲᱟᱭ ᱠᱷᱟᱡ ᱥᱮ ᱟᱭᱢᱟ ᱦᱚᱲ ᱠᱚ ᱵᱟᱰᱟᱭᱟ, ᱢᱤᱫᱴᱟᱝ ᱦᱟᱸᱥᱫᱟᱜ ᱥᱳᱢᱮᱱᱫᱨᱚ ᱥᱮᱠᱷᱚᱨ ᱠᱟᱱᱟᱭ, ᱦᱟᱸᱥᱫᱟᱜ ᱢᱚᱛᱞᱚᱵ ᱦᱚᱲ ᱡᱟᱹᱛ ᱠᱟᱱ ᱜᱮᱭᱟᱭ, ᱰᱚᱠᱴᱚᱨ ᱮ ᱛᱟᱦᱮᱸ ᱠᱟᱱᱟ᱾ ᱛᱚ ᱩᱱᱤ ᱫᱚ, ᱩᱱᱤᱭᱟᱜ ᱯᱳᱥᱴᱤᱝ ᱫᱚ ᱯᱟᱠᱩᱲ ᱨᱮ ᱦᱩᱭ ᱠᱟᱱ ᱛᱟᱦᱮᱱᱟ, 2017 ᱨᱮᱭᱟᱜ ᱠᱟᱹᱦᱱᱤ ᱠᱟᱱᱟ᱾ ᱛᱚ ᱢᱤᱫᱴᱟᱝ ᱠᱤᱛᱟᱹᱵ ᱮ ᱚᱞ ᱞᱮᱫᱟ, ᱟᱹᱫᱤᱵᱟᱹᱥᱤ will not dance, ᱴᱷᱤᱠ ᱜᱮᱭᱟ᱾ ᱛᱚ ᱩᱱᱤ ᱚᱞ ᱠᱮᱫᱟ, ᱛᱚ ᱯᱮᱯᱟᱨ ᱨᱮ ᱪᱷᱟᱯᱟᱣ ᱮᱱᱟ ᱡᱮ ᱵᱚᱞᱮ ᱠᱩᱪ ᱟᱹᱫᱤᱵᱟᱹᱥᱤ ᱥᱚᱢᱩᱫᱟᱭ ᱜᱮ, ᱥᱟᱱᱛᱟᱞ ᱦᱚᱲ ᱜᱮ ᱩᱱᱤ ᱠᱷᱤᱞᱟᱯ ᱨᱮ ᱵᱤᱨᱳᱫᱷ ᱠᱮᱫᱟ ᱠᱚ, ᱴᱷᱤᱠ ᱜᱮᱭᱟ᱾ ᱢᱮᱱ ᱥᱴᱨᱤᱢ ᱢᱤᱰᱤᱭᱟ ᱫᱚ ᱱᱚᱣᱟᱭ ᱵᱩᱡᱷᱟᱹᱣ ᱠᱮᱫᱟ ᱵᱚᱞᱮ ᱟᱹᱫᱤᱵᱟᱹᱥᱤ ᱜᱮ ᱟᱹᱫᱤᱵᱟᱹᱥᱤ ᱞᱮᱠᱷᱚᱠᱟᱜ ᱠᱚ ᱵᱤᱨᱳᱫᱷ ᱠᱮᱫᱟ᱾ ᱟᱨ ᱚᱱᱟ ᱵᱚᱛᱚᱨ ᱛᱮ ᱩᱱ ᱡᱚᱠᱷᱮᱡ ᱨᱟᱹᱜᱷᱩᱣᱟᱨ ᱥᱚᱨᱠᱟᱨ ᱮ ᱛᱟᱦᱮᱸ ᱠᱟᱱᱟ, ᱩᱱᱤ ᱥᱟᱥᱯᱮᱱᱰ ᱠᱮᱫᱮᱭᱟ 6 ᱢᱟᱹᱦᱱᱟᱹ, ᱴᱷᱤᱠ ᱜᱮᱭᱟ᱾ ᱟᱵᱷᱤ ᱯᱷᱚᱨ ᱮᱠᱡᱟᱢᱯᱚᱞ, ᱩᱱᱤᱭᱟᱜ ᱤᱧ ᱞᱟᱹᱭ ᱢᱮ 2017 ᱨᱮᱭᱟᱜ, ᱟᱵᱷᱤ ᱱᱤᱛᱚᱜ ᱡᱮᱭᱥᱮ ᱤᱧᱟᱹᱜ ᱜᱮ ᱱᱤᱭᱩᱡᱽ ᱪᱷᱟᱯᱟᱣ ᱮᱱᱟ, ᱵᱚᱞᱮ ᱢᱤᱫᱴᱟᱝ ᱟᱹᱫᱤᱵᱟᱹᱥᱤ ᱯᱨᱚᱯᱷᱮᱥᱚᱨ ᱮ ᱛᱟᱦᱮᱸ ᱠᱟᱱᱟ ᱨᱚᱡᱽᱱᱤ ᱢᱩᱨᱢᱩ, ᱛᱚ ᱟᱹᱫᱤᱵᱟᱹᱥᱤ ᱠᱚᱲᱟ ᱜᱤᱫᱽᱨᱟᱹ ᱜᱮ ᱩᱱᱤᱭᱟᱜ ᱠᱚ ᱵᱤᱨᱳᱫᱷ ᱠᱮᱫᱟ᱾ ᱩᱱᱤ ᱚᱞ ᱞᱮᱫᱟ ᱠᱩᱪ, ᱯᱷᱮᱥᱵᱩᱠ ᱨᱮ ᱯᱳᱥᱴ ᱞᱮᱫᱟ, ᱛᱚ ᱩᱱᱤᱭᱟᱜ ᱠᱚ ᱵᱤᱨᱳᱫᱷ ᱠᱮᱫᱟ, ᱴᱷᱤᱠ ᱜᱮᱭᱟ᱾ ᱞᱮᱠᱤᱱ ᱢᱮᱱ ᱥᱴᱨᱤᱢ ᱢᱤᱰᱤᱭᱟ ᱫᱚ ᱱᱚᱣᱟ ᱵᱟᱭ ᱵᱟᱰᱟᱭᱟ, ᱡᱟᱦᱟᱸᱭ ᱠᱚ ᱵᱤᱨᱳᱫᱷ ᱮᱫ ᱠᱟᱱᱟ ᱩᱱᱠᱩ ᱫᱚ ᱥᱟᱹᱨᱤ ᱜᱮ ᱟᱹᱫᱤᱵᱟᱹᱥᱤ ᱠᱟᱱᱟ ᱠᱚ? ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱯᱤᱭᱳᱨ ᱟᱹᱫᱤᱵᱟᱹᱥᱤ ᱫᱚᱠᱚ ᱵᱟᱝ ᱠᱟᱱᱟ᱾ ᱩᱱᱠᱩ ᱫᱚ ᱚᱱᱠᱟᱱ ᱟᱹᱫᱤᱵᱟᱹᱥᱤ ᱠᱟᱱᱟ ᱠᱚ ᱡᱟᱦᱟᱸᱭ ᱫᱚ ᱟᱠᱚᱣᱟᱜ ᱫᱷᱚᱨᱚᱢ ᱠᱚ ᱵᱚᱫᱚᱞ ᱪᱩᱠᱟᱹᱣ ᱠᱟᱫᱟ, ᱩᱱᱠᱩ ᱠᱚ ᱵᱤᱨᱳᱫᱷ ᱠᱟᱫᱟ᱾ ᱢᱮᱱ ᱥᱴᱨᱤᱢ ᱢᱤᱰᱤᱭᱟ ᱫᱚᱭ ᱵᱟᱰᱟᱭᱟ ᱵᱚᱞᱮ आदिवासी लोग विरोध किया, रजनी मुर्मू का विरोध किया, तो हांसदा सुरेंद्र शेखर का विरोध किया, लेकिन आदिवासी विरोध नहीं किया। जो जमीन में आदिवासी है वो लोग विरोध नहीं किया, विरोध वो लोग किया जो अपना धर्म बदल चुका है। ᱛᱚ ᱯᱟᱹᱠᱩᱲ ᱨᱮ ᱢᱤᱫᱴᱟᱝ ᱦᱟᱸᱥᱫᱟ ᱥᱩᱨᱮᱱᱫᱨᱚ ᱥᱮᱠᱷᱚᱨ, ᱩᱱᱤ ᱡᱮ ᱟᱹᱫᱤᱵᱟᱹᱥᱤ will not dance ᱮ ᱚᱞ ᱠᱮᱫᱟ ᱠᱤᱛᱟᱹᱵ, ᱡᱟᱦᱟᱸ ᱨᱮ ᱯᱟᱹᱠᱩᱲ ᱨᱮ ᱠᱩᱲᱤ ᱜᱤᱫᱽᱨᱟᱹ ᱥᱟᱶ ᱪᱮᱫ ᱞᱮᱠᱟ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱚᱱᱟ ᱨᱮᱭᱟᱜ ᱵᱚᱦᱚᱛ ᱦᱤ ᱨᱩᱰ ᱛᱟᱹᱨᱤᱠᱮ ᱛᱮ, ᱨᱟᱯᱷ ᱛᱟᱹᱨᱤᱠᱮ ᱛᱮ ᱚᱞ ᱞᱮᱫᱟᱭ᱾ ᱟᱨ ᱚᱱᱟ ᱫᱤᱥᱚᱢ ᱫᱩᱱᱤᱭᱟᱹ ᱨᱮᱱ ᱦᱚᱲ ᱵᱟᱰᱟᱭ ᱞᱮᱠ ᱠᱟᱱ ᱜᱮᱭᱟ ᱵᱚᱞᱮ ᱪᱮᱫ ᱞᱮᱠᱟ ᱠᱟᱛᱮ ᱜᱚᱜᱚ ᱦᱚᱲᱟᱜ, ᱠᱩᱲᱤ ᱜᱤᱫᱽᱨᱟᱹᱣᱟᱜ, ᱠᱟᱹᱴᱤᱡ ᱠᱩᱲᱤ ᱜᱤᱫᱽᱨᱟᱹᱣᱟᱜ ᱥᱮ ᱨᱮᱸᱜᱮᱡ ᱚᱲᱟᱜ ᱨᱮᱱ ᱠᱩᱲᱤ ᱜᱤᱫᱽᱨᱟᱹᱣᱟᱜ ᱪᱮᱫ ᱞᱮᱠᱟ ᱥᱳᱥᱚᱱ ᱦᱩᱭᱩᱜ ᱠᱟᱱᱟ, ᱫᱤᱠᱩ ᱪᱮᱫ ᱞᱮᱠᱟ ᱠᱚ ᱚᱛᱛᱟᱪᱟᱨᱮᱫ ᱠᱟᱱᱟ, ᱚᱱᱟ ᱵᱟᱨᱮᱛᱮ ᱰᱤᱴᱮᱞ ᱛᱮ ᱚᱞ ᱠᱟᱜ ᱛᱟᱦᱮᱱᱟ᱾ ᱟᱨ ᱱᱩᱠᱩ ᱯᱟᱹᱠᱩᱲ ᱨᱮᱱ ᱦᱚᱲ ᱡᱟᱦᱟᱸᱭ ᱠᱚᱲᱟ ᱠᱚ ᱛᱟᱦᱮᱸ ᱠᱟᱱᱟ, ᱩᱱᱠᱩ ᱠᱚᱲᱟ ᱡᱟᱦᱟᱸᱭ ᱫᱚ ᱟᱠᱚᱣᱟᱜ ᱰᱟᱦᱟᱨ ᱠᱚ ᱵᱚᱫᱚᱞ ᱠᱟᱫᱟ, ᱟᱠᱚᱣᱟᱜ ᱫᱷᱚᱨᱚᱢ ᱟᱹᱨᱤᱪᱟᱹᱞᱤ ᱥᱟᱱᱟᱢ ᱠᱚ ᱵᱟᱹᱜᱤ ᱪᱩᱠᱟᱹᱣ ᱠᱟᱫᱟ, ᱩᱱᱠᱩ ᱱᱚᱣᱟ ᱠᱚ ᱵᱤᱨᱳᱫᱷ ᱠᱮᱫᱟ ᱩᱱᱤ, ᱟᱨ ᱩᱱᱟᱹᱜ ᱠᱚ ᱵᱤᱨᱳᱫᱷ ᱠᱮᱫᱟ ᱵᱚᱞᱮ ᱩᱱᱤ ᱥᱟᱥᱯᱮᱱᱰ ᱩᱛᱟᱹᱨ ᱠᱮᱫᱮᱭᱟ᱾ ᱥᱮᱢ ᱪᱤᱡᱽ ᱤᱧᱟᱹᱜ ᱵᱟᱨᱮ ᱨᱮ ᱤᱱᱟᱹ ᱡᱤᱱᱤᱥ ᱜᱮ ᱦᱩᱭᱱᱟ᱾ ᱛᱚ ᱱᱩᱠᱩ ᱫᱚ ᱟᱹᱫᱤᱵᱟᱹᱥᱤᱭᱟᱜ ᱧᱩᱛᱩᱢ, ᱟᱹᱫᱤᱵᱟᱹᱥᱤᱭᱟᱜ ᱥᱟᱨᱱᱮᱢ ᱞᱟᱜᱟᱣ ᱠᱟᱛᱮ ᱟᱹᱫᱤᱵᱟᱹᱥᱤ ᱠᱚ ᱞᱮᱠᱷᱟᱜ ᱠᱟᱱᱟ, ᱢᱮᱱᱠᱷᱟᱱ ᱟᱹᱫᱤᱵᱟᱹᱥᱤ ᱫᱚᱠᱚ ᱵᱟᱝ ᱠᱟᱱᱟ᱾ ᱱᱩᱠᱩ ᱫᱚ ᱟᱠᱚᱣᱟᱜ ᱫᱷᱚᱨᱚᱢ, ᱠᱟᱞᱪᱟᱨ ᱥᱟᱱᱟᱢᱟᱜ ᱠᱚ ᱵᱚᱫᱚᱞ ᱪᱩᱠᱟᱹᱣ ᱠᱟᱫᱟ᱾ ᱱᱩᱠᱩ ᱱᱚᱣᱟ ᱞᱟᱹᱜᱤᱫ ᱠᱚ ᱵᱤᱨᱳᱫᱷᱮᱫ ᱠᱟᱱ ᱛᱟᱦᱮᱱᱟ ᱵᱚᱞᱮ ᱥᱚᱦᱨᱟᱭ ᱵᱚᱫᱱᱟᱢ ᱫᱟ, ᱥᱚᱦᱨᱟᱭ ᱯᱮ ᱵᱚᱫᱱᱟᱢ ᱫᱟ᱾ ᱱᱩᱠᱩ ᱫᱚ ᱥᱚᱦᱨᱟᱭ ᱥᱟᱶ ᱠᱳᱭ ᱨᱤᱥᱛᱟ ᱵᱟᱹᱱᱩᱜ ᱛᱟᱠᱚᱣᱟ, ᱵᱟᱝ ᱫᱚ ᱥᱚᱦᱨᱟᱭ ᱠᱚ ᱢᱟᱱᱟᱣ ᱫᱟ, ᱵᱟᱝ ᱫᱚ ᱡᱟᱦᱟᱱᱟᱜ ᱠᱚ ᱪᱤᱠᱟᱭᱫᱟ᱾ ᱠᱩᱪ ᱜᱤᱫᱽᱨᱟᱹᱣᱟᱜ ᱱᱚᱣᱟ ᱚᱞᱪᱤᱠᱤ ᱵᱟᱵᱚᱫ ᱛᱮ ᱤᱱᱴᱟᱨᱵᱷᱤᱭᱩᱧ ᱧᱮᱞ ᱠᱮᱫ ᱛᱟᱠᱚᱣᱟ, ᱛᱚ ᱚᱸᱰᱮ ᱠᱚ ᱢᱮᱱᱫᱟ ᱵᱚᱞᱮ ᱡᱟᱢᱥᱮᱫᱽᱯᱩᱨ ᱥᱮᱫ ᱨᱮᱱ ᱦᱚᱲ ᱫᱚ 3 ᱫᱤᱱ ᱥᱚᱦᱨᱟᱭ ᱠᱚ ᱢᱟᱱᱟᱣᱟ, ᱳᱰᱤᱥᱟ ᱨᱮᱱ ᱦᱚᱲ ᱫᱚ 3 ᱫᱤᱱ ᱥᱚᱦᱨᱟᱭ ᱠᱚ ᱢᱟᱱᱟᱣᱟ, ᱟᱞᱮ ᱫᱚ 5 ᱫᱤᱱ ᱞᱮ ᱢᱟᱱᱟᱣᱟ᱾ ᱯᱟᱦᱞᱮ ᱵᱟᱛ ᱤᱧ ᱢᱮᱱᱫᱟ ᱟᱯᱮ ᱢᱟ ᱢᱤᱫ ᱫᱤᱱ ᱦᱚᱸ ᱥᱚᱦᱨᱟᱭ ᱵᱟᱯᱮ ᱢᱟᱱᱟᱣᱮᱫ᱾ ᱡᱟᱦᱟᱸᱭ ᱠᱩᱲᱤ ᱜᱤᱫᱽᱨᱟᱹ ᱥᱮ ᱡᱟᱦᱟᱸᱭ ᱜᱮ ᱥᱴᱮᱴᱢᱮᱱᱴ ᱠᱚ ᱮᱢ ᱫᱟ ᱡᱮ ᱵᱚᱞᱮ ᱚᱞᱪᱤᱠᱤ ᱣᱟᱞᱟ ᱡᱟᱦᱟᱸᱭ ᱳᱰᱤᱥᱟ ᱠᱷᱚᱡ ᱠᱚ ᱦᱮᱡ ᱠᱟᱱᱟ, ᱩᱱᱠᱩᱣᱟᱜ ᱠᱟᱞᱪᱟᱨ, ᱩᱱᱠᱩᱣᱟᱜ ᱞᱟᱭᱤᱯᱷ ᱥᱴᱟᱭᱤᱞ ᱫᱚ ᱡᱩᱫᱟᱹ ᱜᱮᱭᱟ, ᱟᱞᱮᱭᱟᱜ ᱫᱚ ᱡᱩᱫᱟᱹ ᱜᱮᱭᱟ, ᱟᱞᱮ ᱫᱚ 5 ᱫᱤᱱ ᱥᱚᱦᱨᱟᱭ ᱞᱮ ᱢᱟᱱᱟᱣᱟ, ᱩᱱᱠᱩ ᱫᱚ 3 ᱫᱤᱱ ᱥᱚᱦᱨᱟᱭ ᱠᱚ ᱢᱟᱱᱟᱣᱟ᱾ ᱥᱟᱣᱟᱞ ᱫᱚ ᱠᱟᱱᱟ, ᱟᱯᱮ ᱢᱟ ᱢᱤᱫ ᱫᱤᱱ ᱦᱚᱸ ᱥᱚᱦᱨᱟᱭ ᱵᱟᱯᱮ ᱢᱟᱱᱟᱣᱮᱫ ᱠᱟᱱ, ᱡᱟᱦᱟᱸᱭ ᱯᱮ ᱨᱚᱲᱮᱫ ᱠᱟᱱᱟ᱾ ᱯᱟᱦᱞᱮ ᱵᱟᱛ ᱱᱩᱠᱩᱣᱟᱜ ᱧᱩᱛᱩᱢ ᱟᱜᱟᱨᱮᱢ ᱯᱟᱲᱦᱟᱣᱟ ᱵᱟᱝ, ᱧᱩᱛᱩᱢ ᱪᱮᱫ ᱛᱟᱦᱮᱱᱟ? ᱢᱮᱨᱤ ᱴᱩᱰᱩ, ᱢᱟᱨᱤᱭᱟᱱᱩᱥ ᱴᱩᱰᱩ᱾ ᱛᱚ ᱱᱩᱠᱩᱣᱟᱜ ᱧᱩᱛᱩᱢ ᱜᱮ ᱧᱮᱞ ᱢᱮ, ᱟᱝᱨᱮᱡᱽ ᱧᱩᱛᱩᱢ ᱠᱟᱱᱟ, ᱦᱚᱲ ᱧᱩᱛᱩᱢ ᱫᱚ ᱵᱟᱝ ᱠᱟᱱ ᱛᱟᱠᱚᱣᱟ ᱱᱩᱠᱩᱣᱟᱜ ᱫᱚ᱾ ᱛᱚ ᱱᱩᱠᱩ ᱫᱚ ᱟᱠᱚᱣᱟᱜ ᱧᱩᱛᱩᱢ ᱛᱟᱠ ᱠᱚ ᱵᱚᱫᱚᱞ ᱪᱟᱵᱟ ᱠᱟᱫᱟ ᱟᱨ ᱠᱚ ᱢᱮᱱᱫᱟ ᱵᱚᱞᱮ ᱟᱞᱮᱭᱟᱜ ᱠᱟᱞᱪᱟᱨ, ᱟᱞᱮᱭᱟᱜ ᱥᱟᱱᱛᱟᱞ ᱯᱟᱨᱜᱟᱱᱟ ᱫᱚ ᱟᱹᱰᱤ ᱥᱩᱫᱷ ᱜᱮᱭᱟ᱾ ᱪᱮᱫ ᱥᱩᱫᱷ ᱢᱮᱱᱟᱜ ᱛᱟᱯᱮᱭᱟ ᱟᱯᱮᱭᱟᱜ? ᱟᱨ ᱥᱟᱣᱟᱞ ᱫᱚ ᱠᱟᱱᱟ ᱟᱯᱮ ᱢᱟ ᱢᱤᱫ, ᱱᱩᱠᱩ ᱫᱚᱧ ᱞᱟᱹᱭᱟᱢ ᱠᱟᱱᱟ, ᱱᱚᱰᱮ ᱫᱩᱢᱠᱟ ᱨᱮ ᱪᱮᱫ ᱠᱚ ᱪᱤᱠᱟᱹ ᱠᱟᱜᱼᱟ? ᱟᱠᱚᱣᱟᱜ ᱡᱮ ᱪᱟᱨᱪ ᱢᱮᱱᱟᱜ ᱛᱟᱠᱚᱣᱟ ᱥᱮ, ᱪᱟᱨᱪ ᱦᱟᱣᱩᱥ ᱡᱮ ᱢᱮᱱᱟᱜ ᱛᱟᱠᱚᱣᱟ, ᱚᱱᱟ ᱨᱮᱭᱟᱜ ᱧᱩᱛᱩᱢ ᱠᱚ ᱫᱚᱦᱚ ᱠᱟᱜᱼᱟ ᱡᱤᱥᱩ ᱡᱟᱦᱮᱨ᱾ ᱛᱚ ᱟᱠᱚᱣᱟᱜ ᱪᱟᱨᱪ ᱫᱚ ᱱᱩᱠᱩ ᱫᱚ ᱡᱟᱦᱮᱨ ᱛᱷᱟᱱ ᱠᱚ ᱵᱮᱱᱟᱣ, ᱡᱟᱦᱮᱨ ᱛᱷᱟᱱ ᱨᱮᱠᱚ ᱠᱚᱱᱵᱷᱟᱨᱴ ᱮᱫ ᱠᱟᱱᱟ᱾ ᱦᱚᱲᱟᱜ ᱡᱮ ᱧᱩᱛᱩᱢ ᱠᱟᱱᱟ, ᱤᱭᱩᱱᱤᱠ ᱧᱩᱛᱩᱢ ᱠᱟᱱᱟ ᱡᱟᱦᱮᱨ ᱛᱷᱟᱱ, ᱡᱟᱦᱮᱨ ᱥᱚᱵᱫ, ᱚᱱᱟ ᱥᱚᱵᱫ ᱨᱮ ᱟᱠᱚ ᱠᱚ ᱠᱟᱵᱡᱟ ᱟᱠᱟᱫᱟ᱾ ᱟᱯᱮ ᱱᱚᱣᱟ ᱠᱟᱛᱷᱟ ᱵᱟᱯᱮ ᱵᱟᱰᱟᱭᱟ, ᱱᱚᱛᱮᱱ ᱠᱚ ᱦᱚᱲ ᱫᱚ ᱠᱨᱤᱥᱢᱟᱥ ᱠᱚ ᱢᱟᱱᱟᱣᱟ ᱥᱮ ᱤᱥᱟᱹᱭ ᱫᱚ? ᱠᱨᱤᱥᱢᱟᱥ ᱫᱚ ᱱᱩᱠᱩ ᱫᱚ ᱤᱥᱟᱹᱭ ᱥᱚᱦᱨᱟᱭ ᱠᱚ ᱢᱮᱛᱟᱜᱼᱟ᱾ ᱛᱚ ᱟᱹᱫᱤᱵᱟᱹᱥᱤᱭᱟᱜ ᱥᱟᱱᱛᱷᱟᱞᱟᱜ ᱡᱮ ᱣᱟᱨᱰ ᱢᱮᱱᱟᱜ ᱛᱟᱵᱚᱱᱟ, ᱟᱵᱚᱣᱟᱜ ᱥᱚᱦᱨᱟᱭ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱚᱱᱟ ᱫᱚ ᱟᱠᱚ ᱨᱮᱠᱚ ᱠᱚᱱᱵᱷᱟᱨᱴ ᱮᱫ ᱠᱟᱱᱟ᱾ ᱟᱠᱚᱣᱟᱜ ᱡᱮ ᱪᱟᱨᱪ ᱢᱮᱱᱟᱜᱼᱟ, ᱚᱱᱟ ᱫᱚᱠᱚ ᱢᱮᱛᱟᱜᱼᱟ ᱡᱤᱥᱩ ᱡᱟᱦᱮᱨ᱾ ᱟᱠᱚᱣᱟᱜ ᱡᱮ ᱠᱨᱤᱥᱢᱟᱥ ᱛᱤᱭᱳᱦᱟᱨ ᱢᱮᱱᱟᱜᱼᱟ, ᱚᱱᱟ ᱫᱚᱠᱚ ᱢᱮᱛᱟᱜᱼᱟ ᱤᱥᱟᱹᱭ ᱥᱚᱦᱨᱟᱭ᱾ ᱛᱚ ᱱᱚᱜᱼᱚᱭ ᱱᱚᱝᱠᱟ ᱠᱟᱛᱮ ᱱᱩᱠᱩ ᱫᱚ ᱥᱩᱫᱽᱫᱷᱤᱠᱚᱨᱚᱱ ᱨᱮᱭᱟᱜ ᱠᱚ ᱜᱟᱞᱢᱟᱨᱟᱜ ᱠᱟᱱᱟ᱾ ᱱᱩᱠᱩ ᱫᱚᱠᱚ ᱢᱮᱱᱫᱟ, ᱛᱚ ᱟᱞᱮᱭᱟᱜ ᱫᱚ ᱟᱹᱰᱤ ᱥᱩᱫᱽ᱾ ᱚᱠᱟ ᱞᱮᱠᱟᱛᱮ ᱥᱩᱫᱽᱫᱷᱚᱛᱟ ᱠᱚ ᱪᱤᱠᱟᱹᱭᱮᱫᱟ, ᱚᱠᱟ ᱞᱮᱠᱟᱛᱮ ᱟᱵᱚᱣᱟᱜ ᱯᱩᱨᱟᱹ ᱠᱟᱞᱪᱟᱨ, ᱯᱩᱨᱟᱹ ᱥᱤᱥᱴᱮᱢ ᱠᱚ ᱟᱫ ᱮᱫᱟ, ᱟᱠᱚᱣᱟᱜ ᱤᱥᱟᱭᱤᱠᱚᱨᱚᱱ ᱨᱮᱠᱚ ᱟᱫᱮᱨ ᱮᱫᱟ, ᱚᱱᱟ ᱫᱚ ᱟᱯᱮ ᱫᱚ ᱵᱟᱯᱮ ᱵᱩᱡᱽ ᱫᱟᱲᱮᱭᱟᱜ ᱠᱟᱱᱟ᱾ ᱟᱯᱮ ᱫᱚ ᱵᱟᱝᱜᱟᱞ ᱨᱮᱱ ᱠᱟᱱᱟ ᱯᱮ, ᱩᱲᱤᱥᱥᱟ ᱨᱮᱱ ᱠᱟᱱᱟ ᱯᱮ, ᱢᱮᱱᱠᱷᱟᱱ ᱟᱞᱮ ᱞᱮ ᱵᱟᱰᱟᱭᱟ᱾ ᱟᱞᱮ ᱞᱮ ᱵᱟᱰᱟᱭᱟ ᱪᱮᱫ ᱞᱮᱠᱟ ᱱᱩᱠᱩ ᱵᱳᱨᱰ ᱠᱚ ᱪᱷᱟᱯᱟᱣ ᱮᱫᱟ, ᱫᱷᱤᱨᱤ ᱨᱮᱠᱚ ᱚᱞ ᱦᱚᱪᱚᱭᱮᱫᱟ, ᱱᱚᱣᱟ ᱫᱚ ᱡᱤᱥᱩ ᱡᱟᱦᱮᱨ ᱠᱟᱱᱟ, ᱟᱨ ᱠᱨᱤᱥᱢᱟᱥ ᱫᱚᱠᱚ ᱢᱮᱛᱟᱜᱼᱟ ᱤᱥᱟᱹᱭ ᱥᱚᱦᱨᱟᱭ ᱠᱟᱱᱟ᱾ ᱟᱨ ᱚᱱᱟ ᱞᱟᱹᱜᱤᱫ ᱠᱚ ᱞᱟᱹᱲᱦᱟᱹᱭᱟ, ᱵᱚᱞᱮ ᱟᱞᱮ ᱫᱚ ᱫᱷᱚᱨᱚᱢ ᱞᱮ ᱵᱟᱧᱪᱟᱣ ᱮᱫᱟ, ᱥᱚᱦᱨᱟᱭ ᱞᱮ ᱵᱟᱧᱪᱟᱣ ᱮᱫᱟ᱾ ᱛᱚ ᱱᱚᱣᱟ ᱡᱤᱱᱤᱥ ᱫᱚ ᱟᱯᱮ ᱫᱚ ᱵᱟᱯᱮ ᱵᱩᱡᱽ ᱫᱟᱲᱮᱭᱟᱜ ᱠᱟᱱᱟ᱾ ᱱᱚᱰᱮᱱ ᱠᱚ ᱦᱚᱲ, ᱱᱩᱠᱩ 4%, 3% ᱦᱚᱲ, ᱡᱟᱦᱟᱸᱭ ᱟᱠᱚᱣᱟᱜ ᱱᱟᱣᱟ ᱰᱟᱦᱟᱨ ᱠᱚ ᱞᱮᱠᱷᱟᱜ ᱠᱟᱱᱟ, ᱱᱩᱠᱩ ᱪᱮᱫ ᱞᱮᱠᱟ ᱠᱟᱛᱮ ᱯᱩᱨᱟᱹ 95% ᱥᱟᱱᱛᱷᱟᱞ ᱯᱟᱨᱜᱟᱱᱟ ᱨᱮᱱ ᱥᱟᱱᱛᱷᱟᱞ ᱦᱚᱲ ᱚᱠᱟ ᱞᱮᱠᱟ ᱠᱚ ᱠᱟᱹᱵᱩ ᱟᱠᱟᱫ ᱠᱚᱣᱟ, ᱱᱚᱰᱮᱱ ᱠᱚ ᱥᱟᱱᱛᱷᱟᱞ ᱦᱚᱲ ᱵᱟᱠᱚ ᱨᱚᱲ ᱮᱫᱟ᱾ ᱱᱚᱜᱼᱚᱭ ᱱᱚᱣᱟ ᱜᱮ ᱢᱚᱡᱮᱫᱟᱨ ᱠᱟᱛᱷᱟ ᱫᱚ ᱠᱟᱱᱟ᱾ ᱱᱩᱠᱩ ᱫᱚ ᱟᱠᱚ ᱯᱟᱵᱽᱞᱤᱠ ᱯᱞᱮᱥ ᱨᱮᱫᱚ ᱱᱩᱠᱩ ᱫᱚ ᱟᱹᱰᱤ ᱥᱚᱢᱢᱟᱱᱤᱛ ᱦᱚᱲ ᱠᱚ ᱞᱮᱠᱷᱟᱜᱼᱟ, ᱟᱹᱰᱤ ᱯᱟᱲᱦᱟᱣ ᱞᱮᱠᱷᱟ ᱦᱚᱲ, ᱟᱞᱮ ᱫᱚ ᱟᱹᱰᱤ ᱤᱱᱴᱮᱞᱮᱠᱪᱩᱣᱟᱞ ᱦᱚᱲ ᱠᱟᱱᱟᱞᱮ, ᱟᱞᱮ ᱫᱚ ᱟᱹᱰᱤ ᱯᱨᱳᱜᱨᱮᱥᱤᱵᱷ ᱦᱚᱲ ᱠᱟᱱᱟᱞᱮ, ᱟᱨ ᱵᱟᱫ ᱵᱟᱹᱠᱤ ᱦᱚᱲ ᱫᱚ ᱟᱯᱮ ᱫᱚ ᱚᱱᱫᱷᱵᱤᱥᱣᱟᱥᱤ ᱜᱮᱭᱟ ᱯᱮ, ᱟᱯᱮ ᱫᱚᱯᱮ ᱵᱚᱠᱟ ᱜᱮᱭᱟ, ᱟᱯᱮ ᱫᱚᱯᱮ ᱞᱮᱞᱦᱟ ᱜᱮᱭᱟ, ᱟᱯᱮ ᱫᱚ ᱪᱮᱨᱦᱟᱜ ᱵᱟᱯᱮ ᱵᱟᱲᱟᱭᱟ, ᱟᱯᱮ ᱫᱚ ᱯᱷᱮᱥᱚᱱ ᱵᱟᱯᱮ ᱵᱟᱲᱟᱭᱟ, ᱟᱯᱮ ᱫᱚ ᱢᱚᱡᱽ ᱢᱚᱡᱽ ᱠᱤᱪᱨᱤᱡ ᱦᱚᱨᱚᱜ ᱵᱟᱯᱮ ᱵᱟᱲᱟᱭᱟ, ᱟᱯᱮᱭᱟᱜ ᱞᱟᱭᱤᱯᱷ ᱥᱴᱟᱭᱤᱞ ᱫᱚ, ᱚᱲᱟᱜ ᱫᱩᱣᱟᱹᱨ ᱥᱟᱡᱟᱣ ᱵᱟᱯᱮ ᱵᱟᱲᱟᱭᱟ᱾ ᱚᱱᱮ ᱚᱱᱠᱟ ᱠᱟᱛᱮ ᱠᱚ ᱱᱩᱠᱩ ᱫᱚᱠᱚ ᱰᱮᱢᱚᱨᱟᱞᱟᱭᱤᱡᱽ ᱠᱟᱛᱮ, ᱰᱚᱢᱤᱱᱮᱴ ᱠᱟᱛᱮ ᱠᱚ ᱫᱚᱦᱚ᱾ ᱱᱩᱠᱩᱣᱟᱜ ᱫᱚ ᱟᱠᱚᱣᱟᱜ ᱦᱩᱫᱤᱥ ᱫᱚ ᱠᱟᱱᱟ ᱪᱮᱫ ᱵᱚᱞᱮ, ᱟᱵᱚ ᱡᱮ ᱵᱚᱱ, ᱟᱵᱚᱨᱮᱱ ᱯᱩᱨᱵᱚᱡᱽ, ᱱᱩᱠᱩ ᱫᱚ ᱟᱠᱚᱨᱮᱱ ᱯᱩᱨᱵᱚᱡᱽ ᱫᱚ ᱚᱠᱚᱭ ᱠᱚ ᱢᱮᱛᱟ ᱠᱚ ᱠᱟᱱᱟ, ᱤᱧ ᱞᱟᱹᱭᱟᱢ ᱠᱟᱱᱟ᱾ ᱱᱩᱠᱩ ᱫᱚ ᱟᱠᱚᱨᱮᱱ ᱯᱩᱨᱵᱚᱡᱽ ᱫᱚᱠᱚ ᱢᱮᱛᱟᱭᱟ ᱯᱤ.ᱳ ᱵᱳᱰᱤᱝ, ᱴᱷᱤᱠ ᱜᱮᱭᱟ? ᱡᱟᱦᱟᱸᱭ ᱫᱚ ᱯᱤ.ᱳ ᱵᱳᱰᱤᱝ, ᱡᱟᱦᱟᱸᱭ ᱫᱚ ᱫᱷᱚᱨᱚᱢ ᱯᱨᱚᱪᱟᱨ ᱞᱟᱹᱜᱤᱫ ᱦᱮᱡ ᱞᱮᱱᱟᱭ, ᱩᱱᱤ ᱫᱚ ᱟᱝᱨᱮᱡᱽ ᱡᱟᱵ ᱟᱵᱚᱣᱟᱜ ᱥᱟᱱᱛᱟᱞ ᱯᱟᱨᱜᱟᱱᱟ ᱨᱮ ᱠᱟᱵᱽᱡᱟ ᱞᱟᱹᱜᱤᱫ ᱠᱚ ᱦᱮᱡ ᱞᱮᱱᱟ, ᱛᱚ ᱱᱩᱠᱩ ᱫᱚ ᱟᱝᱨᱮᱡᱽ ᱫᱚ ᱟᱹᱰᱤ ᱦᱩᱥᱤᱭᱟᱹᱨ ᱠᱚ ᱛᱟᱦᱮᱸ ᱠᱟᱱᱟ ᱛᱚ᱾ ᱛᱚ ᱥᱚᱵᱥᱮ ᱯᱟᱦᱞᱮ ᱫᱚ ᱱᱚᱰᱮ ᱥᱚᱢᱟᱡᱽ ᱨᱮ ᱠᱟᱵᱽᱡᱟ ᱞᱟᱹᱜᱤᱫ ᱱᱩᱠᱩ ᱫᱚ ᱪᱮᱫ ᱠᱚ ᱪᱤᱠᱟᱹᱭᱟ? ᱯᱟᱦᱞᱮ ᱫᱚ ᱵᱷᱟᱥᱟ ᱠᱚ ᱪᱮᱫᱟ ᱱᱩᱠᱩ ᱫᱚ, ᱦᱮᱸ ᱥᱮ? ᱯᱩᱨᱟᱹ ᱤᱱᱰᱤᱭᱟ ᱨᱮᱭᱟᱜ ᱞᱳᱠᱟᱞ ᱞᱮᱝᱜᱩᱭᱮᱡᱽ ᱯᱩᱨᱟᱹ ᱠᱚ ᱪᱮᱫ ᱮᱫ ᱠᱟᱱ ᱛᱟᱦᱮᱱᱟ᱾ ᱛᱚ ᱚᱱᱟ ᱪᱮᱫ ᱵᱟᱠᱷᱨᱟ ᱜᱮ ᱱᱩᱭ ᱯᱤ ᱳ ᱵᱳᱨᱰᱤᱝ ᱥᱟᱦᱟᱵ ᱠᱚ ᱵᱷᱚᱨᱛᱤ ᱞᱮᱫᱮᱭᱟ᱾ ᱦᱮᱸ, ᱱᱩᱭ ᱯᱟᱦᱞᱮ ᱪᱮᱫ ᱠᱮᱫᱟᱭ, ᱱᱩᱭ ᱰᱤᱠᱥᱱᱟᱨᱤ ᱵᱮᱱᱟᱣ ᱠᱮᱫᱟ, ᱥᱟᱥᱚᱱ ᱯᱨᱚᱥᱟᱥᱚᱱ ᱪᱮᱫ ᱞᱮᱠᱟᱛᱮ ᱥᱟᱱᱛᱷᱟᱞ ᱵᱚᱱ ᱠᱟᱵᱩ ᱠᱚᱣᱟ, ᱪᱮᱫ ᱞᱮᱠᱟ ᱠᱟᱛᱮ ᱩᱱᱠᱩ ᱨᱮ ᱥᱟᱥᱚᱱ ᱵᱚᱱ ᱪᱟᱞᱟᱣᱟ, ᱚᱱᱟ ᱞᱟᱹᱜᱤᱫ ᱩᱱᱤ ᱫᱚ ᱥᱟᱱᱛᱷᱟᱞᱤ ᱪᱮᱫ ᱞᱟᱹᱜᱤᱫ ᱩᱱᱤ ᱫᱚᱠᱚ ᱫᱚᱦᱚ ᱠᱮᱫᱮᱭᱟ, ᱱᱚᱰᱮ ᱠᱚ ᱵᱟᱦᱟᱞ ᱠᱮᱫᱮᱭᱟ᱾ ᱟᱨ ᱚᱱᱟ ᱞᱟᱹᱜᱤᱫ ᱩᱱᱤ ᱰᱤᱠᱥᱱᱟᱨᱤ ᱵᱮᱱᱟᱣ ᱠᱮᱫᱟ, ᱴᱷᱤᱠ ᱜᱮᱭᱟ᱾ ᱟᱵ ᱩᱱᱤ ᱟᱭᱟᱜ ᱯᱷᱟᱭᱫᱟ ᱞᱟᱹᱜᱤᱫ ᱚᱱᱟ ᱰᱤᱠᱥᱱᱟᱨᱤ ᱵᱮᱱᱟᱣ ᱠᱮᱫᱟ, ᱥᱟᱱᱛᱷᱟᱞᱤ ᱰᱤᱠᱥᱱᱟᱨᱤ ᱵᱮᱱᱟᱣ ᱠᱮᱫᱟᱭ, ᱥᱮ ᱟᱠᱚᱣᱟᱜ ᱯᱨᱚᱥᱟᱥᱚᱱ ᱨᱮ ᱡᱮᱢᱚᱱ ᱟᱵᱚᱨᱮ ᱨᱟᱡᱽᱯᱟᱴ ᱠᱚ ᱪᱟᱞᱟᱣ ᱫᱟᱲᱮᱭᱟᱜᱼᱟ, ᱟᱵᱚᱨᱮ ᱦᱩᱠᱩᱢ ᱠᱚ ᱪᱟᱞᱟᱣ ᱫᱟᱲᱮᱭᱟᱜᱼᱟ, ᱚᱱᱟ ᱞᱟᱹᱜᱤᱫ᱾ ᱞᱮᱠᱤᱱ ᱡᱟᱦᱟᱸᱭ ᱱᱚᱰᱮ ᱠᱚ ᱤᱥᱟᱹᱭᱮᱱᱟ ᱩᱱ ᱥᱚᱢᱚᱭ ᱨᱮ, ᱡᱟᱦᱟᱸᱭ ᱤᱥᱟᱹᱭ ᱫᱷᱚᱨᱚᱢ ᱠᱚ ᱵᱚᱫᱚᱞ ᱠᱮᱫᱟ ᱡᱟᱦᱟᱸᱭ ᱦᱚᱲ, ᱛᱚ ᱩᱱᱠᱩ ᱫᱚ ᱱᱤᱛᱚᱜ ᱫᱚ ᱩᱱᱤ ᱫᱚ ᱪᱟᱸᱫᱳ ᱞᱮᱠᱟ ᱠᱚ ᱢᱟᱱᱟᱣᱮᱭᱟ, ᱵᱚᱞᱮ ᱱᱩᱭ ᱯᱤ ᱳ ᱵᱳᱨᱰᱤᱝ ᱜᱮ ᱟᱵᱚᱣᱟᱜ ᱟᱹᱫᱤᱵᱟᱹᱥᱤ ᱠᱟᱞᱪᱟᱨ ᱫᱚ ᱵᱟᱧᱪᱟᱣ ᱫᱚᱦᱚ ᱟᱠᱟᱫᱟᱭ, ᱱᱩᱭ ᱵᱟᱭ ᱛᱟᱦᱮᱸ ᱞᱮᱱ ᱠᱷᱟᱡ ᱫᱚ ᱟᱵᱚᱣᱟᱜ ᱠᱟᱞᱪᱟᱨ ᱫᱚ ᱥᱟᱱᱟᱢ ᱪᱟᱵᱟ ᱠᱚᱜᱼᱟ᱾ ᱟᱫᱚ ᱥᱟᱹᱨᱤ ᱜᱮ ᱵᱚᱞᱮ ᱯᱤ ᱳ ᱵᱳᱨᱰᱤᱝ ᱱᱤᱭᱟᱹ ᱜᱮ ᱟᱵᱚᱣᱟᱜ ᱠᱟᱞᱪᱟᱨ ᱫᱚ ᱵᱟᱧᱪᱟᱣ ᱠᱟᱱᱟ, ᱩᱱᱤ ᱵᱟᱭ ᱚᱞ ᱞᱮᱠᱷᱟᱡ ᱠᱟᱜᱚᱡᱽ ᱨᱮ ᱟᱵᱚᱣᱟᱜ ᱥᱚᱦᱨᱟᱭ ᱪᱮᱫ ᱞᱮᱠᱟ ᱢᱟᱱᱟᱜ ᱠᱟᱱᱟ, ᱟᱵᱚᱣᱟᱜ ᱥᱟᱠᱨᱟᱛ ᱪᱮᱫ ᱞᱮᱠᱟ ᱢᱟᱱᱟᱜ ᱠᱟᱱᱟ, ᱩᱱᱤ ᱵᱟᱭ ᱚᱞ ᱞᱮᱠᱷᱟᱡ ᱪᱤᱠᱟ ᱟᱵᱚ ᱫᱚ ᱵᱟᱵᱚᱱ ᱫᱤᱥᱟᱹ ᱫᱚᱦᱚ ᱠᱮᱭᱟ? ᱟᱵᱚᱣᱟᱜ ᱡᱮ ᱠᱟᱞᱪᱟᱨ ᱢᱮᱱᱟᱜᱼᱟ, ᱟᱵᱚᱣᱟᱜ ᱡᱮ ᱥᱚᱝᱥᱠᱨᱤᱛᱤ ᱢᱮᱱᱟᱜᱼᱟ, ᱚᱱᱟ ᱫᱚ ᱚᱞᱤᱠᱷᱤᱛ ᱜᱮᱭᱟ, ᱚᱱᱟ ᱫᱚ ᱢᱚᱣᱠᱷᱤᱠ ᱛᱮᱜᱮ, ᱢᱚᱪᱟᱛᱮ ᱢᱚᱪᱟ ᱛᱮᱜᱮ ᱦᱟᱱᱛᱮ ᱱᱟᱛᱮ ᱞᱟᱦᱟ ᱟᱜᱽᱞᱟ ᱯᱤᱲᱦᱤ ᱥᱮᱫ ᱪᱟᱞᱟᱜ ᱠᱟᱱᱟ᱾ ᱚᱞ ᱵᱷᱚᱨᱥᱟ ᱫᱚ ᱟᱵᱚ ᱫᱚ ᱵᱟᱹᱱᱩᱜ ᱵᱚᱱᱟ᱾ ᱞᱮᱠᱤᱱ ᱱᱩᱠᱩ ᱫᱚ ᱩᱱᱟᱹᱜ ᱡᱟᱹᱥᱛᱤ ᱚᱱᱟ ᱠᱚ ᱟᱱᱫᱷ ᱵᱷᱚᱠᱛ ᱵᱟᱠᱚ ᱢᱮᱛᱟ ᱠᱚᱣᱟ, ᱟᱱᱫᱷ ᱵᱷᱚᱠᱛᱤ ᱨᱮᱭᱟᱜ ᱞᱤᱢᱤᱴ ᱠᱚ ᱠᱨᱚᱥ ᱠᱟᱫᱟ᱾ ᱱᱩᱠᱩ ᱫᱚ ᱩᱱᱤ ᱫᱚ ᱪᱟᱸᱫᱳ ᱞᱮᱠᱟ ᱠᱚ ᱢᱟᱱᱟᱣᱮᱭᱟ, ᱵᱚᱞᱮ ᱱᱩᱭ ᱵᱟᱭ ᱚᱞ ᱞᱮᱠᱷᱟᱡ, ᱱᱩᱭ ᱠᱤᱛᱟᱹᱵ ᱨᱮ ᱱᱚᱣᱟ ᱵᱟᱭ ᱚᱞ ᱞᱮᱠᱷᱟᱡ ᱟᱵᱚ ᱫᱚ ᱥᱚᱵᱫ ᱵᱟᱵᱚᱱ ᱵᱟᱲᱟᱭ ᱠᱮᱭᱟ, ᱟᱵᱚ ᱫᱚ ᱦᱟᱱᱟ ᱵᱚᱱ ᱦᱤᱲᱤᱧ ᱠᱮᱭᱟ, ᱱᱟᱣᱟ ᱵᱚᱱ ᱦᱤᱲᱤᱧ ᱠᱮᱭᱟ᱾ ᱛᱚ ᱚᱱᱟᱛᱮ ᱱᱩᱠᱩ ᱫᱚ ᱟᱹᱰᱤ ᱟᱸᱴ ᱠᱚ ᱢᱟᱱᱟᱣᱮᱭᱟ᱾ ᱟᱨ ᱚᱱᱟ ᱫᱚ ᱩᱱ ᱡᱚᱠᱷᱮᱡ ᱫᱚ ᱮᱱᱛᱮᱫ ᱠᱳᱭ ᱥᱠᱨᱤᱯᱴ ᱵᱟᱝ ᱛᱟᱦᱮᱸ ᱠᱟᱱᱟ, ᱛᱚ ᱨᱳᱢᱟᱱ ᱨᱮᱜᱮ ᱚᱞ ᱞᱮᱫᱟᱭ ᱩᱱᱤ ᱫᱚ ᱯᱟᱹᱦᱤᱞ ᱫᱚ᱾ ᱛᱚ ᱨᱳᱢᱟᱱ ᱨᱮ ᱚᱞ ᱠᱮᱫ ᱠᱷᱟᱡ, ᱛᱚ ᱟᱫᱚ ᱠᱚ ᱢᱮᱱ ᱠᱮᱫᱟ, "ᱵᱟᱝ, ᱨᱳᱢᱟᱱ ᱜᱮ ᱟᱹᱰᱤ ᱥᱟᱭᱮᱱᱴᱤᱯᱷᱤᱠ ᱠᱟᱱᱟ, ᱚᱱᱟ ᱜᱮ ᱵᱷᱟᱜᱮᱭᱟ᱾" ᱤᱧ ᱵᱟᱹᱧ ᱢᱮᱱᱫᱟ ᱨᱳᱢᱟᱱ ᱞᱤᱯᱤ ᱫᱚ ᱡᱟᱦᱟᱱᱟᱜ ᱵᱟᱹᱲᱤᱡ ᱡᱤᱱᱤᱥ ᱠᱟᱱᱟ, ᱚᱱᱟ ᱨᱮᱦᱚᱸ ᱟᱹᱰᱤ ᱢᱚᱡᱽ ᱥᱟᱱᱛᱷᱟᱞᱤ ᱚᱞ ᱦᱩᱭᱩᱜ ᱠᱟᱱᱟ, ᱚᱞᱮᱫ ᱠᱟᱱ ᱜᱮᱭᱟ ᱠᱚ ᱢᱚᱡᱽ ᱢᱚᱡᱽ ᱡᱤᱱᱤᱥ᱾ ᱡᱮᱭᱥᱮ ᱤᱥᱠᱮ ᱵᱟᱫ ᱯᱷᱤᱨ ᱫᱮᱣᱱᱟᱜᱽᱨᱤ ᱛᱮ ᱚᱞᱚᱜ ᱠᱚ ᱫᱷᱩᱨᱟᱹᱣᱱᱟ, ᱜᱤᱫᱽᱨᱟᱹ ᱡᱚᱵ ᱦᱤᱱᱫᱤ ᱪᱮᱫ ᱠᱚ ᱫᱷᱩᱨᱟᱹᱣᱱᱟ, ᱛᱚ ᱫᱮᱣᱱᱟᱜᱽᱨᱤ ᱛᱮ ᱚᱞᱚᱜ ᱠᱚ ᱫᱷᱩᱨᱟᱹᱣᱱᱟ, ᱦᱤᱱᱫᱤ ᱛᱮ ᱚᱞ ᱠᱚ ᱫᱷᱩᱨᱟᱹᱣᱱᱟ, ᱚᱱᱟ ᱛᱮᱦᱚᱸ ᱢᱚᱡᱽ ᱜᱮ ᱚᱞᱚᱜᱚᱜ ᱠᱟᱱᱟ᱾ ᱤᱧ ᱱᱚᱣᱟ ᱡᱤᱱᱤᱥ ᱵᱩᱡᱷᱟᱹᱣ ᱵᱟᱹᱧ ᱧᱟᱢ ᱮᱫᱟ, ᱡᱩᱫᱤ ᱚᱞ ᱪᱤᱠᱤ ᱛᱮᱠᱚ ᱚᱞᱮᱫ ᱠᱟᱱ ᱠᱷᱟᱡ ᱫᱚ ᱪᱮᱫ ᱫᱤᱠᱠᱟᱛ ᱦᱩᱭᱩᱜ ᱠᱟᱱᱟ? ᱪᱮᱫ ᱚᱸᱰᱮ ᱯᱨᱚᱵᱞᱮᱢ ᱠᱚ ᱟᱹᱭᱠᱟᱹᱣ ᱮᱫᱟ? ᱪᱮᱫ ᱚᱱᱟᱨᱮ ᱵᱚᱞᱮ ᱚᱥᱩᱫᱷᱚᱜ ᱠᱟᱱᱟ? ᱟᱢ ᱡᱮᱭᱥᱮ ᱜᱤᱫᱽᱨᱟᱹᱣᱟᱜ ᱤᱱᱴᱟᱨᱵᱷᱤᱭᱩᱧ ᱧᱮᱞ ᱮᱫᱟ, ᱩᱱᱠᱩ ᱛᱟᱨᱠᱚ ᱠᱚ ᱮᱢ ᱮᱫᱟ, ᱢᱮᱱ ᱫᱟᱠᱚ ᱵᱚᱞᱮ ᱩᱲᱤᱥᱥᱟ ᱣᱟᱞᱟ, ᱵᱟᱝᱜᱟᱞ ᱣᱟᱞᱟ ᱫᱚ ᱟᱵᱮᱱ ᱟᱵᱮᱱ ᱠᱚ ᱨᱚᱲᱟ᱾ ᱡᱟᱦᱟᱸᱭ ᱵᱚᱞᱮ ᱡᱮᱭᱥᱮ ᱤᱧ ᱜᱮ ᱟᱜᱟᱨ ᱟᱢᱮᱢ ᱢᱟᱱᱟᱣ ᱫᱤᱧ ᱠᱟᱱ ᱠᱷᱟᱡ, ᱛᱚ ᱟᱢ ᱫᱚ ᱤᱧ ᱫᱚ ᱟᱵᱮᱱ ᱮᱢ ᱢᱤᱛᱟᱹᱧᱟ᱾ ᱟᱞᱮ ᱥᱮᱫ ᱫᱚ ᱟᱵᱮᱱ ᱫᱚ ᱵᱟᱞᱮ ᱢᱮᱱᱟ, ᱟᱢ ᱜᱮᱞᱮ ᱨᱚᱲᱟ, ᱢᱚᱛᱞᱚᱵ ᱟᱢ, ᱮᱠ ᱵᱚᱪᱚᱱ, ᱴᱷᱤᱠ ᱜᱮᱭᱟ? ᱛᱚ ᱚᱱᱟ ᱠᱚ ᱢᱮᱱᱫᱟ᱾ ᱟᱫᱚ ᱤᱧᱟᱹᱜ ᱠᱟᱦᱱᱟ ᱫᱚ ᱱᱚᱣᱟ ᱠᱟᱱᱟ, ᱚᱞᱪᱤᱠᱤ ᱨᱮᱫᱚ ᱱᱚᱣᱟ ᱫᱚ ᱵᱟᱭ ᱢᱮᱱ ᱠᱟᱫᱟ ᱵᱚᱞᱮ ᱟᱵᱮᱱ ᱜᱮ ᱨᱚᱲ ᱦᱩᱭᱩᱜᱼᱟ᱾ ᱟᱢᱟᱜ ᱤᱪᱪᱷᱟ ᱢᱮᱱᱟᱜᱼᱟ ᱛᱚ ᱟᱢ ᱜᱮ ᱨᱚᱲ ᱢᱮ᱾ ᱟᱢ ᱥᱚᱵᱫ ᱜᱮ ᱤᱥᱛᱮᱢᱟᱞ, ᱟᱵᱮᱱ ᱨᱚᱲ ᱫᱚ ᱡᱟᱹᱨᱩᱨᱤ ᱫᱚ ᱵᱟᱹᱱᱩᱜᱼᱟ᱾ कल्चर का भाषा से, लिपि से क्या संबंध है? आपकी इच्छा है किसी को ᱟᱵᱮᱱ करके बोलना है तो ᱟᱵᱮᱱ करके बोलिए। ᱚᱞᱪᱤᱠᱤ में आप उस ᱟᱵᱮᱱ भी लिख सकते हैं, ᱟᱢ करके ᱟᱢ भी लिख सकते हैं, तो दिक्कत क्या है? ᱱᱚᱣᱟ ᱫᱚ ᱡᱚᱵᱚᱨᱡᱚᱥᱛᱤ ᱨᱮᱭᱟᱜ ᱵᱚᱞᱮ ᱜᱟᱹᱞᱛᱤ ᱩᱰᱩᱝ ᱨᱮᱭᱟᱜ ᱢᱤᱫᱴᱟᱝ ᱛᱟᱹᱨᱤᱠᱟ ᱠᱟᱱᱟ᱾ ᱟᱢ ᱟᱜᱟᱨ 3 ᱫᱤᱱ ᱢᱟᱱᱟᱣ ᱨᱮᱭᱟᱜ ᱢᱮᱱᱟᱜ ᱛᱟᱢ ᱠᱷᱟᱡ ᱫᱚ 3 ᱫᱤᱱ ᱢᱟᱱᱟᱣ ᱢᱮ, 5 ᱫᱤᱱ ᱢᱟᱱᱟᱣ ᱨᱮᱭᱟᱜ ᱢᱮᱱᱟᱜ ᱛᱟᱢ ᱠᱷᱟᱡ 5 ᱫᱤᱱ ᱥᱚᱦᱨᱟᱭ ᱢᱟᱱᱟᱣ ᱢᱮ᱾ इसका स्क्रिप्ट से, लिपि से क्या संबंध है? ᱟᱢᱮᱢ ᱢᱮᱱᱫᱟ ᱵᱚᱞᱮ ᱡᱟᱢᱥᱮᱫᱽᱯᱩᱨ ᱣᱟᱞᱟ ᱫᱚ ᱵᱮᱲᱵᱟᱜ ᱜᱮᱠᱚ ᱨᱚᱲᱟ, ᱩᱲᱤᱥᱥᱟ ᱨᱮᱱ ᱥᱟᱱᱛᱟᱞ ᱫᱚ ᱵᱮᱲᱵᱟᱜ ᱠᱚ ᱨᱚᱲᱟ᱾ तो आप उसको, आप जिसको अच्छा बोलते हैं, आप उसको अपने तरीके से बोलिए। आपको तो कोई मना नहीं कर रहा ना कि उसके जैसा ही बोलना पड़ेगा। ᱠᱤᱭᱩᱸᱠᱤ ᱚᱱᱮ ᱠᱚ ᱢᱮᱱ ᱞᱮᱠᱟ ᱵᱚᱞᱮ ᱵᱳᱞᱤ ᱫᱚ ᱠᱟᱱᱟ, ᱵᱳᱞᱤ ᱟᱨ ᱵᱷᱟᱥᱟ ᱫᱚ ᱦᱟᱨ ᱜᱷᱟᱴ ᱜᱷᱟᱴ ᱨᱮ ᱵᱚᱫᱚᱞᱚᱜᱼᱟ᱾ ᱚᱱᱟ ᱫᱚ ᱛᱷᱚᱲᱟ ᱛᱷᱚᱲᱟ ᱡᱷᱟᱹᱞ ᱨᱮ ᱵᱚᱫᱚᱞᱚᱜᱼᱟ᱾ ᱵᱟᱝᱜᱟᱞ ᱨᱮ ᱡᱮᱭᱥᱮ ᱵᱟᱝᱜᱟᱞᱤ ᱴᱳᱱ ᱢᱮᱱᱟᱜ ᱛᱟᱯᱮᱭᱟ, ᱵᱟᱝᱜᱟᱞᱤ ᱣᱟᱨᱰ ᱡᱟᱫᱟ ᱯᱮ ᱤᱥᱛᱮᱢᱟᱞᱟ, ᱚᱸᱰᱮᱱ ᱠᱚ ᱦᱚᱲ ᱡᱩᱫᱟᱹ ᱜᱮ ᱴᱳᱱ ᱢᱮᱱᱟᱜ ᱛᱟᱯᱮᱭᱟ᱾ ᱩᱲᱤᱥᱥᱟ ᱨᱮᱱ ᱦᱚᱲ ᱫᱚ ᱩᱲᱤᱭᱟᱣᱟᱜ ᱴᱳᱱ ᱢᱮᱱᱟᱜ ᱛᱟᱠᱚᱣᱟ᱾ तो कोई भी भाषा, कोई भी बोली अशुद्ध नहीं होती है, सबका अपना अपना टोन होता है। ᱟᱫᱚ ᱟᱢ ᱫᱚᱢ ᱢᱮᱱᱟ, "ᱤᱧ ᱜᱮ ᱟᱹᱰᱤ ᱢᱟᱨᱟᱝ ᱵᱟᱵᱲᱮ, ᱤᱧ ᱜᱮ ᱟᱹᱰᱤ ᱢᱟᱨᱟᱝ ᱯᱚᱱᱰᱤᱛ, ᱤᱧ ᱜᱮ ᱟᱹᱰᱤ ᱢᱟᱨᱟᱝ ᱥᱩᱫᱷ, ᱤᱧ ᱜᱮ ᱟᱹᱰᱤ ᱢᱟᱨᱟᱝ ᱜᱚᱝᱜᱟ ᱡᱚᱞ, ᱤᱧ ᱜᱮ ᱟᱹᱰᱤ ᱢᱟᱨᱟᱝ ᱯᱚᱵᱤᱛᱨᱚ᱾" ᱛᱚ ᱱᱚᱣᱟ ᱫᱚ ᱚᱱᱮ ᱠᱚ ᱞᱮᱠᱟ ᱡᱟᱛᱤᱣᱟᱫᱤ ᱢᱟᱱᱥᱤᱠᱛᱟ, ᱵᱨᱟᱦᱢᱚᱱᱣᱟᱫᱤ ᱢᱟᱱᱥᱤᱠᱛᱟ ᱠᱟᱱᱟ ᱱᱚᱣᱟ ᱫᱚ᱾ खुद को श्रेष्ठ मानना, हाँ, और कुछ लोगों को आप बुगड़ी बोल करके गाली दे रहे हैं कि ये लोग बुगड़ी है, बेड़बा है, तो ये तो आप नीचा दिखा रहे हैं ना सामने वाले को। उसका वही कल्चर है, ᱩᱱᱤᱭᱟᱜ ᱫᱚ ᱚᱱᱟᱜᱮ ᱵᱷᱟᱥᱟ ᱠᱟᱱ ᱛᱟᱭᱟ, ᱛᱚ ᱩᱱᱤ ᱪᱮᱫᱟᱜ ᱟᱢ ᱫᱚᱢ ᱚᱱᱟ ᱣᱟᱡᱟᱦ ᱛᱮᱢ ᱠᱟᱹᱴᱤᱡ ᱫᱚᱢ ᱢᱮᱛᱟᱭᱟ? ᱠᱟᱹᱴᱤᱡ ᱟᱨ ᱞᱟᱹᱴᱩ ᱫᱚ ᱵᱮᱣᱦᱟᱨ ᱛᱮ ᱦᱩᱭᱩᱜ ᱠᱟᱱᱟ, ᱵᱩᱜᱤ ᱟᱨ ᱵᱟᱹᱲᱤᱡ ᱠᱟᱹᱢᱤ ᱛᱮ ᱦᱩᱭᱩᱜ ᱠᱟᱱᱟ᱾ ᱥᱤᱨᱯ ᱩᱱᱤᱭᱟᱜ ᱴᱳᱱ ᱡᱩᱫᱟᱹ ᱜᱮᱛᱟᱭᱟ ᱟᱢ ᱠᱷᱚᱱ, ᱚᱱᱟ ᱣᱟᱡᱟᱦ ᱛᱮ ᱟᱢ ᱫᱚᱢ ᱢᱮᱛᱟᱭᱟ ᱟᱢ ᱫᱚᱢ ᱜᱷᱟᱴᱤᱭᱟ ᱜᱮᱭᱟ᱾ ᱛᱚ ᱱᱚᱣᱟ ᱫᱚ ᱪᱮᱫ ᱠᱟᱱᱟ? ᱱᱚᱣᱟ ᱫᱚ ᱨᱮᱥᱤᱥᱴ ᱵᱮᱣᱦᱟᱨ ᱠᱟᱱᱟ, ᱱᱚᱣᱟ ᱫᱚ ᱱᱚᱥᱞᱵᱷᱮᱫᱤ ᱵᱮᱣᱦᱟᱨ ᱠᱟᱱᱟ, ᱱᱚᱣᱟ ᱫᱚ ᱡᱟᱛᱤᱣᱟᱫᱤ ᱵᱮᱣᱦᱟᱨ ᱠᱟᱱᱟ, ᱱᱚᱣᱟ ᱫᱚ ᱵᱨᱟᱦᱢᱚᱱᱣᱟᱫᱤ ᱵᱮᱣᱦᱟᱨ, ᱱᱚᱣᱟ ᱜᱮᱠᱚ ᱢᱮᱛᱟᱜᱼᱟ᱾ ᱛᱚ ᱱᱩᱠᱩ ᱡᱟᱦᱟᱸᱭ ᱮᱴᱟᱜ ᱫᱷᱚᱨᱚᱢ ᱱᱟᱣᱟ ᱰᱟᱦᱟᱨ ᱠᱚ ᱥᱟᱵ ᱟᱠᱟᱫᱟ ᱵᱟᱝ, ᱱᱩᱠᱩ ᱫᱚ ᱟᱠᱚ ᱫᱚ ᱟᱵᱚ ᱥᱟᱱᱛᱟᱞ ᱥᱚᱢᱟᱡᱽ ᱨᱮ, ᱥᱟᱱᱛᱟᱞ ᱯᱟᱨᱜᱟᱱᱟ ᱫᱚ ᱵᱟᱵᱲᱮ ᱠᱚ ᱞᱮᱠᱷᱟᱜ ᱠᱟᱱᱟ ᱱᱩᱠᱩ ᱫᱚ᱾ ᱠᱤ ᱟᱞᱮ ᱫᱚ ᱵᱟᱵᱲᱮ ᱠᱟᱱᱟᱞᱮ, ᱟᱞᱮ ᱫᱚ ᱥᱩᱫᱽᱫᱷ, ᱡᱚᱛᱚ ᱠᱷᱚᱡ ᱵᱷᱟᱜᱮ, ᱡᱚᱛᱚ ᱠᱷᱚᱡ ᱯᱤᱭᱳᱨ, ᱡᱚᱛᱚ ᱠᱷᱚᱡ ᱯᱚᱵᱤᱛᱨᱚ ᱦᱚᱲ ᱠᱟᱱᱟᱞᱮ, ᱟᱨ ᱵᱟᱫ ᱵᱟᱹᱠᱤ ᱦᱚᱲ ᱫᱚ ᱩᱱᱠᱩ ᱫᱚ ᱱᱟᱞᱟ ᱠᱟ ᱯᱟᱱᱤ ᱩᱱᱠᱩ ᱫᱚ᱾ ᱱᱤᱛᱚᱜ ᱢᱟ ᱥᱚᱨᱠᱟᱨ ᱠᱷᱩᱫ ᱦᱟᱨ ᱥᱚᱨᱠᱟᱨᱤ ᱵᱷᱚᱵᱚᱱ ᱨᱮ, ᱥᱠᱩᱞ ᱨᱮ ᱦᱩᱭᱱᱟ, ᱯᱨᱚᱥᱟᱥᱚᱱᱤᱠ ᱵᱷᱚᱵᱚᱱ ᱨᱮ, ᱦᱟᱨ ᱡᱟᱭᱜᱟ ᱨᱮ ᱚᱞᱪᱤᱠᱤ ᱛᱮ ᱚᱞ ᱟᱠᱟᱫᱟᱭ, ᱴᱷᱤᱠ ᱜᱮᱭᱟ? ᱥᱚᱨᱠᱟᱨ ᱚᱱᱟᱭ ᱞᱟᱹᱜᱩ ᱟᱠᱟᱫᱟ᱾ ᱞᱮᱠᱤᱱ ᱪᱩᱸᱠᱤ ᱠᱟᱛᱷᱟ ᱫᱚ ᱚᱱᱟᱜᱮ ᱯᱷᱤᱨ ᱛᱮᱧ ᱨᱤᱯᱤᱴᱟ, ᱱᱩᱠᱩ ᱫᱚ ᱱᱩᱱᱟᱹᱜ ᱢᱟᱨᱟᱝ ᱢᱤᱴᱷᱟ ᱡᱟᱦᱟᱨ ᱠᱟᱱᱟ ᱠᱚ ᱵᱟᱝ, ᱱᱩᱱᱟᱹᱜ ᱦᱮᱲᱮᱢ ᱨᱚᱲ ᱣᱟᱞᱟ ᱦᱚᱲ ᱠᱟᱱᱟ ᱠᱚ ᱠᱤ ᱵᱚᱞᱮ, ᱟᱨ ᱱᱚᱝᱠᱟ ᱠᱩᱪ ᱠᱩᱪ ᱦᱚᱲ ᱠᱚ ᱢᱟᱹᱞᱩᱢ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱡᱟᱦᱟᱸᱭ ᱤᱥᱟᱹᱭ ᱵᱟᱠᱚ ᱵᱮᱱᱟᱣ ᱠᱟᱱᱟ ᱚᱱᱠᱟᱱ ᱦᱚᱲ, ᱚᱱᱠᱟ ᱭᱩᱣᱟ ᱦᱚᱲ ᱢᱟᱹᱞᱩᱢ ᱠᱟᱛᱮ ᱠᱚ ᱫᱚᱦᱚ ᱟᱠᱟᱫ ᱠᱚᱣᱟ, ᱯᱚᱴᱟᱣ ᱠᱟᱛᱮ ᱠᱚ ᱫᱚᱦᱚ ᱟᱠᱟᱫ ᱠᱚᱣᱟ ᱡᱮ ᱵᱚᱞᱮ, ᱵᱟᱝ ᱵᱟᱝ, ᱟᱞᱮ ᱫᱚ ᱟᱹᱰᱤ ᱢᱚᱡᱽ ᱦᱚᱲ ᱠᱟᱱᱟᱞᱮ, ᱟᱹᱰᱤ ᱵᱷᱟᱜᱮ ᱞᱮ ᱨᱚᱲ ᱮᱫᱟ᱾ ᱵᱤᱨᱳᱫᱷ ᱫᱚ ᱦᱩᱭᱩᱜ ᱠᱟᱱ ᱜᱮᱭᱟ, ᱚᱱᱟ ᱠᱟᱛᱷᱟ ᱫᱚ ᱵᱟᱝ ᱦᱩᱭᱩᱜ ᱠᱟᱱᱟ᱾ ᱜᱷᱟᱴᱥᱤᱞᱟ ᱨᱮ ᱦᱩᱭᱩᱜ ᱠᱟᱱᱟ, ᱡᱟᱢᱥᱮᱫᱽᱯᱩᱨ ᱨᱮ ᱦᱩᱭᱩᱜ ᱠᱟᱱᱟ, ᱵᱟᱝᱜᱟᱞ ᱨᱮ ᱵᱤᱨᱳᱫᱷ ᱦᱩᱭᱩᱜ ᱠᱟᱱᱟ᱾ ᱥᱚᱵᱥᱮ ᱡᱟᱨᱩᱨᱤ ᱛᱟᱦᱮᱸ ᱠᱟᱱᱟ ᱵᱚᱞᱮ ᱱᱚᱰᱮ ᱥᱟᱱᱛᱷᱟᱞ ᱯᱟᱨᱜᱟᱱᱟ ᱨᱮ ᱵᱤᱨᱳᱫᱷ ᱨᱮᱭᱟᱜ ᱫᱤᱠᱠᱟᱛ ᱫᱚ ᱚᱱᱟ ᱦᱩᱭᱩᱜ ᱠᱟᱱᱟ᱾ ᱠᱟᱛᱷᱟ ᱫᱚ ᱠᱟᱱᱟ, ᱥᱟᱱᱛᱷᱟᱞ ᱯᱟᱨᱜᱟᱱᱟ ᱫᱚ ᱵᱟᱠᱤ ᱡᱟᱭᱜᱟ ᱠᱷᱚᱡ ᱯᱩᱨᱟᱹ ᱡᱷᱟᱲᱠᱷᱚᱸᱰ ᱨᱮ ᱠᱟᱯᱷᱤ ᱯᱤᱪᱷᱲᱟ ᱡᱟᱭᱜᱟ ᱠᱟᱱᱟ᱾ ᱱᱚᱰᱮ ᱫᱚ ᱡᱟᱹᱥᱛᱤ ᱦᱚᱲ ᱨᱮᱸᱜᱮᱡ ᱦᱚᱲ ᱜᱮ ᱢᱮᱱᱟᱜ ᱠᱚᱣᱟ᱾ ᱟᱨ ᱡᱟᱦᱟᱸᱭ ᱦᱚᱲ ᱠᱚ ᱞᱟᱦᱟᱣ ᱟᱠᱟᱱᱟ, ᱯᱟᱲᱦᱟᱣ ᱟᱠᱟᱱᱟ ᱠᱚ, ᱯᱚᱭᱥᱟ ᱠᱚ ᱠᱟᱢᱟᱣ ᱠᱟᱫᱟ, ᱩᱱᱠᱩ ᱫᱚ ᱡᱟᱹᱥᱛᱤ ᱱᱩᱠᱩ ᱱᱟᱣᱟ ᱰᱟᱦᱟᱨ ᱣᱟᱞᱟ ᱜᱮ ᱢᱮᱱᱟᱜ ᱠᱚᱣᱟ᱾ ᱛᱚ ᱚᱸᱰᱮ ᱛᱷᱚᱲᱟ ᱵᱚᱱ ᱛᱟᱭᱱᱚᱢᱚᱜ ᱠᱟᱱᱟ ᱟᱵᱚ ᱫᱚ, ᱠᱭᱩᱸᱠᱤ ᱜᱟᱨᱤᱵᱤ ᱠᱟ ᱯᱷᱟᱭᱫᱟ ᱭᱮ ᱞᱳᱜ ᱩᱴᱷᱟᱛᱟ ᱦᱟᱭ᱾ ᱟᱨ ᱠᱩᱪ ᱡᱟ ᱩᱰᱤᱡ ᱛᱷᱚᱲᱟ ᱜᱟᱱ ᱡᱟᱦᱟᱸᱭ ᱨᱚᱲ ᱣᱟᱞᱟ ᱦᱚᱲ ᱢᱮᱱᱟᱜ ᱠᱚᱣᱟ, ᱩᱱᱠᱩ ᱫᱚ, ᱱᱩᱠᱩ ᱫᱚ ᱚᱱᱮ ᱚᱱᱠᱟ ᱠᱟᱛᱮ ᱠᱚ ᱰᱮᱢᱮᱡᱽ ᱠᱚᱣᱟ, ᱭᱟ ᱛᱚ ᱩᱥᱠᱳ ᱱᱚᱠᱨᱤ ᱥᱮ ᱱᱤᱠᱟᱞ ᱫᱳ, ᱭᱟ ᱩᱥᱠᱳ ᱠᱩᱪ ᱱᱩᱠᱥᱟᱱ ᱯᱚᱦᱚᱸᱪᱟ ᱫᱳ, ᱩᱥᱠᱳ ᱭᱟᱦᱟᱸ ᱱᱩᱠᱥᱟᱱ ᱯᱚᱦᱚᱸᱪᱟ ᱫᱳ, ᱣᱟᱦᱟᱸ ᱱᱩᱠᱥᱟᱱ ᱯᱚᱦᱚᱸᱪᱟ ᱫᱳ᱾ ᱱᱚᱜᱼᱚᱭ ᱱᱚᱝᱠᱟ ᱠᱟᱛᱮ ᱡᱟᱦᱟᱸᱭ ᱜᱮ ᱦᱚᱲ ᱠᱚ ᱨᱚᱲᱟ, ᱦᱟᱹᱠᱤᱠᱟᱛ ᱵᱟᱛ ᱠᱚ ᱨᱚᱲᱟ ᱥᱮ ᱥᱚᱢᱟᱡᱽ ᱥᱩᱫᱷᱟᱹᱨ ᱨᱮᱭᱟᱜ ᱠᱚ ᱨᱚᱲᱟ, ᱩᱱᱠᱩ ᱫᱚ, ᱱᱩᱠᱩ ᱫᱚ ᱢᱚᱪᱟ ᱚᱠᱟ ᱞᱮᱠᱟ ᱠᱟᱛᱮ ᱵᱚᱱᱫᱚᱜᱼᱟ, ᱚᱱᱟ ᱨᱮᱭᱟᱜ ᱠᱚ ᱡᱤ ᱡᱟᱱ ᱞᱟᱜᱟ ᱠᱟᱛᱮ, ᱵᱚᱞᱮ ᱥᱟᱡᱤᱥ ᱟᱨ ᱥᱟᱛᱤᱨ ᱟᱨ ᱫᱷᱩᱨᱛᱚᱛᱟ, ᱡᱟᱦᱟᱸᱴᱟᱜ ᱠᱚ ᱢᱮᱛᱟᱜ ᱠᱟᱱᱟ ᱴᱷᱚᱠ, ᱪᱟᱞᱟᱠᱤ, ᱱᱩᱠᱩ ᱫᱚ ᱱᱚᱣᱟ ᱫᱚ ᱚᱱᱠᱟ ᱜᱮᱠᱚ ᱪᱮᱫ ᱠᱟᱫᱟ, ᱡᱮᱭᱥᱮ ᱟᱝᱨᱮᱡᱽ ᱠᱚ ᱪᱮᱫ ᱠᱟᱫᱟ᱾ ᱟᱝᱨᱮᱡᱽ ᱪᱮᱫ ᱞᱮᱠᱟ ᱯᱩᱨᱟᱹ ᱫᱤᱥᱚᱢ ᱨᱮ, ᱯᱩᱨᱟᱹ ᱣᱟᱨᱞᱰ ᱨᱮᱠᱚ ᱠᱟᱵᱽᱡᱟ ᱠᱮᱫᱟ, ᱚᱱᱠᱟ ᱜᱮ ᱟᱠᱚᱣᱟᱜ ᱠᱟᱞᱪᱟᱨ, ᱟᱠᱚᱣᱟᱜ ᱦᱩᱫᱤᱥ, ᱱᱩᱠᱩ ᱫᱚ ᱟᱠᱚᱣᱟᱜ ᱥᱟᱱᱟᱢ ᱟᱹᱫᱤᱵᱟᱹᱥᱤ ᱠᱟᱞᱪᱟᱨ, ᱥᱟᱱᱛᱟᱞ ᱠᱟᱞᱪᱟᱨ ᱠᱚ ᱵᱟᱹᱜᱤ ᱪᱟᱵᱟ ᱟᱠᱟᱫ, ᱞᱮᱠᱤᱱ ᱡᱚᱛᱚ ᱠᱷᱚᱱ ᱡᱟᱹᱥᱛᱤ ᱥᱟᱱᱛᱟᱞ ᱠᱟᱞᱪᱟᱨ ᱵᱟᱨᱮᱛᱮ ᱱᱩᱠᱩᱣᱟᱜ ᱢᱚᱪᱟ ᱠᱷᱚᱡ ᱜᱮᱢ ᱟᱸᱡᱚᱢᱟ᱾ ᱱᱩᱠᱩ ᱜᱮᱠᱚ ᱞᱟᱹᱭᱟ, ᱠᱟᱨᱟᱢ ᱵᱤᱱᱛᱤ ᱪᱮᱫ ᱞᱮᱠᱟ ᱢᱟᱱᱟᱣ ᱞᱮᱠ ᱠᱟᱱᱟ, ᱛᱚ ᱯᱷᱟᱞᱱᱟ ᱪᱮᱫ ᱞᱮᱠᱟ, ᱱᱩᱠᱩ ᱜᱮ ᱜᱮᱭᱟᱱᱤ᱾ ᱱᱩᱠᱩ ᱴᱷᱮᱡ ᱜᱮ ᱡᱤᱱᱫᱮᱜᱤ ᱨᱮ ᱠᱟᱵᱷᱤ ᱪᱮᱫ ᱦᱚᱸ ᱵᱟᱠᱚ ᱪᱤᱠᱟᱹᱭᱟ, ᱵᱟᱝ ᱫᱚ ᱥᱚᱦᱨᱟᱭ ᱠᱚ ᱢᱟᱱᱟᱣᱟ, ᱵᱟᱝ ᱫᱚ ᱵᱟᱦᱟ ᱠᱚ ᱢᱟᱱᱟᱣᱟ᱾ ᱥᱚᱦᱨᱟᱭ ᱠᱮ ᱱᱟᱢ ᱯᱮ ᱵᱟᱥ ᱮᱱᱮᱡ ᱠᱚ ᱵᱟᱲᱟᱭᱟ, ᱰᱩᱵᱩᱠ ᱰᱩᱵᱩᱠ ᱰᱩᱵᱩᱠ, ᱟᱨ ᱚᱱᱟ ᱪᱷᱮᱲᱪᱷᱟᱲ ᱥᱚᱜᱚᱭ ᱮᱱᱮᱡ ᱠᱚ ᱪᱮᱫ ᱠᱟᱫᱟ ᱱᱩᱠᱩ ᱫᱚ᱾ ᱯᱩᱡᱟᱹ ᱯᱟᱴ ᱥᱟᱶ ᱫᱚ ᱱᱩᱠᱩ ᱫᱚ ᱨᱤᱪᱩᱣᱟᱞ ᱥᱟᱶ ᱫᱚ ᱠᱳᱭ ᱢᱚᱛᱞᱚᱵ ᱵᱟᱹᱱᱩᱜ ᱛᱟᱠᱚᱣᱟ᱾ ᱥᱚᱦᱨᱟᱭ ᱢᱚᱛᱞᱚᱵ ᱮᱱᱴᱟᱨᱴᱮᱱᱢᱮᱱᱴ, ᱞᱟᱲᱠᱟ ᱞᱟᱲᱠᱤ ᱰᱟᱱᱥ ᱠᱟᱨᱳ, ᱢᱟᱥᱛᱤ ᱠᱟᱨᱳ, ᱤᱥᱠᱳ ᱪᱷᱮᱲᱳ, ᱩᱥᱠᱳ ᱪᱷᱮᱲᱳ, ᱮᱱᱮᱡ ᱮᱱᱮᱡ ᱠᱚ ᱱᱩᱠᱩ ᱫᱚᱠᱚ ᱪᱮᱫ ᱠᱟᱫᱟ᱾ ᱤᱱᱟᱹᱜᱮ ᱚᱱᱟ ᱨᱮᱭᱟᱜ ᱩᱯᱭᱳᱜᱤᱛᱟ ᱫᱚ, ᱟᱨ ᱪᱮᱫ ᱦᱚᱸ ᱵᱟᱝ᱾ ᱵᱟᱠᱤ ᱫᱚ ᱯᱩᱡᱟᱹ ᱯᱟᱴ ᱫᱚ ᱟᱠᱚᱣᱟᱜ ᱪᱟᱨᱪ ᱨᱮᱠᱚ ᱯᱩᱡᱟᱹᱭᱟ᱾